ᱡᱚᱦᱟᱨ ᱜᱮ ᱜᱟᱛᱮ ᱠᱚ, ᱚᱱᱞᱟᱭᱤᱱ ᱯᱷᱨᱚᱰ ᱢᱤᱫᱴᱮᱡ ᱚᱱᱠᱟᱱᱟᱜ ᱯᱷᱨᱚᱰ ᱡᱟᱦᱟᱸ ᱠᱷᱚᱡ ᱵᱟᱧᱪᱟᱜ ᱫᱚ ᱟᱹᱰᱤ ᱡᱟᱹᱥᱛᱤ ᱡᱟᱹᱨᱩᱨᱤ ᱜᱮᱭᱟ᱾ ᱛᱚ ᱫᱮᱞᱟ ᱛᱮᱦᱮᱧ ᱱᱚᱣᱟ ᱵᱷᱤᱰᱤᱭᱳ ᱨᱮ 10ᱴᱤ ᱚᱱᱠᱟᱱᱟᱜ ᱛᱟᱹᱨᱤᱠᱟ ᱵᱚᱱ ᱵᱟᱲᱟᱭᱟ, ᱡᱟᱦᱟᱸ ᱵᱟᱲᱟᱭ ᱠᱟᱛᱮ ᱟᱵᱚ ᱚᱱᱞᱟᱭᱤᱱ ᱯᱷᱨᱚᱰ ᱠᱷᱚᱱ ᱵᱚᱱ ᱵᱟᱧᱪᱟᱣ ᱫᱟᱲᱮᱭᱟᱜᱼᱟ᱾ ᱱᱤᱛᱚᱜ ᱫᱚ ᱰᱤᱡᱤᱴᱟᱞ ᱡᱩᱜᱽ ᱠᱟᱱᱟ, ᱦᱟᱨᱮᱠ ᱦᱚᱲ ᱴᱷᱮᱡ ᱥᱢᱟᱨᱴ ᱯᱷᱳᱱ ᱢᱮᱱᱟᱜᱼᱟ᱾ ᱡᱚᱛᱚ ᱦᱚᱲ ᱣᱟᱴᱥᱟᱯ, ᱯᱷᱮᱥᱵᱩᱠ, ᱤᱱᱥᱴᱟᱜᱨᱟᱢ ᱥᱮ ᱵᱚᱱ ᱢᱮᱱ ᱫᱟᱲᱮᱭᱟᱜᱼᱟ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱢᱮᱱᱟᱜ ᱵᱚᱱᱟ᱾ ᱟᱨ ᱱᱤᱛᱚᱜ ᱟᱭᱢᱟ ᱜᱟᱱ ᱱᱚᱝᱠᱟ ᱱᱤᱭᱩᱡᱽ ᱵᱚᱱ ᱟᱸᱡᱚᱢ ᱮᱫᱟ ᱠᱤ ᱡᱟᱦᱟᱸᱭᱟᱜ ᱯᱷᱮᱥᱵᱩᱠ ᱦᱮᱠ ᱟᱠᱟᱱᱟ, ᱡᱟᱦᱟᱸᱭᱟᱜ ᱫᱚ ᱣᱟᱴᱥᱟᱯ ᱜᱮ ᱦᱮᱠ ᱟᱠᱟᱱᱟ, ᱥᱮ ᱡᱟᱦᱟᱸᱭ ᱦᱚᱲᱟᱜ ᱫᱚ ᱯᱩᱨᱟᱹ ᱜᱮ ᱯᱩᱨᱟᱹ ᱢᱳᱵᱟᱭᱤᱞ ᱜᱮ ᱦᱮᱠ ᱟᱠᱟᱱᱟ᱾ ᱟᱹᱠᱷᱤᱨ ᱱᱚᱣᱟ ᱪᱮᱫᱟᱜ ᱦᱩᱭᱩᱜ ᱠᱟᱱᱟ ᱟᱨ ᱱᱚᱣᱟ ᱠᱷᱚᱱ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ? ᱫᱮᱞᱟ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱜᱟᱨ ᱟᱯᱮᱭᱟᱜ ᱢᱳᱵᱟᱭᱤᱞ ᱨᱮ, ᱟᱯᱮᱭᱟᱜ ᱢᱳᱵᱟᱭᱤᱞ ᱱᱟᱢᱵᱟᱨ ᱨᱮ ᱟᱜᱟᱨ ᱡᱟᱦᱟᱸ OTP ᱦᱤᱡᱩᱜ ᱠᱟᱱᱟ, ᱛᱚ ᱚᱱᱟ OTP ᱵᱤᱞᱠᱩᱞ ᱜᱮ ᱟᱞᱚᱯᱮ ᱥᱮᱭᱟᱨ ᱛᱟᱵᱚᱱᱟ᱾ OTP share ᱢᱚᱛᱞᱚᱵ ᱟᱯᱱᱟᱨᱟᱜ ᱡᱟᱦᱟᱸ ᱚᱲᱟᱜ ᱨᱮᱱᱟᱜ ᱪᱟᱵᱤ ᱡᱟᱦᱟᱸᱭ ᱦᱚᱲᱮᱢ ᱮᱢᱟᱣᱟᱫᱮᱭᱟ᱾ ᱩᱥᱠᱮ ᱵᱟᱫ ᱦᱩᱭᱩᱜ ᱠᱟᱱᱟ UPI pin, ᱡᱟᱦᱟᱸ ᱫᱚ ᱟᱵᱚ ᱵᱚᱱ ᱢᱮᱛᱟᱜ ᱠᱟᱱᱟ ᱱᱮᱛᱟᱨ ᱥᱟᱱᱟᱢ ᱦᱚᱲ ᱥᱢᱟᱨᱴ ᱯᱷᱳᱱ ᱢᱮᱱᱟᱜ ᱛᱟᱵᱚᱱᱟ, ᱜᱩᱜᱚᱞ ᱯᱮ, ᱯᱷᱳᱱ ᱯᱮ, ᱯᱮᱴᱤᱮᱢ ᱡᱚᱛᱚ ᱦᱚᱲ ᱵᱚᱱ ᱪᱟᱞᱟᱣ ᱮᱫᱟ, ᱞᱮᱠᱤᱱ ᱚᱱᱟᱨᱮ ᱢᱤᱫᱴᱮᱡ ᱯᱤᱱ ᱛᱟᱦᱮᱱ ᱠᱟᱱ ᱛᱟᱵᱚᱱᱟ, ᱡᱟᱦᱟᱸ ᱫᱚ UPI pin ᱵᱚᱱ ᱢᱮᱛᱟᱜ ᱠᱟᱱᱟ᱾ ᱚᱱᱟ UPI pin ᱚᱠᱚᱭ ᱦᱚᱸ ᱵᱟᱵᱚᱱ ᱮᱢᱟᱣ ᱠᱚᱢᱟ᱾ ᱟᱜᱟᱨ ᱚᱱᱟ UPI pin ᱡᱟᱦᱟᱸᱭ ᱥᱟᱶᱛᱮᱢ ᱥᱮᱭᱟᱨ ᱠᱮᱫᱟ, ᱢᱮᱱᱠᱷᱟᱱ ᱟᱢ ᱥᱟᱶᱛᱮ ᱚᱱᱞᱟᱭᱤᱱ ᱯᱷᱨᱚᱰ ᱦᱩᱭ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱛᱤᱥᱨᱟ ᱱᱟᱢᱵᱟᱨ ᱨᱮᱫᱚ ᱟᱯᱮᱭᱟᱜ ᱡᱟᱦᱟᱸ ᱣᱟᱴᱥᱟᱯ ᱢᱮᱱᱟᱜᱼᱟ, ᱣᱟᱴᱥᱟᱯ ᱨᱮ ᱠᱳᱭ ᱵᱷᱤ ᱢᱮᱥᱮᱡᱽ ᱦᱤᱡᱩᱜᱼᱟ, ᱠᱳᱭ ᱵᱷᱤ ᱞᱤᱝᱠ ᱟᱜᱟᱨ ᱡᱟᱦᱟᱸᱭ ᱠᱚ ᱵᱷᱮᱡᱟᱣᱟᱫ ᱯᱮᱭᱟ, ᱢᱟᱱ ᱞᱮᱛᱮ ᱦᱮᱸ ᱠᱤ ᱟᱢ ᱡᱟᱦᱟᱸᱭᱮᱢ ᱵᱟᱲᱟᱭ ᱠᱟᱱ ᱜᱮᱭᱟ ᱩᱱᱤ ᱜᱮ ᱢᱤᱫᱴᱮᱡ ᱚᱱᱠᱟᱱᱟᱜ ᱞᱤᱝᱠ ᱮ ᱵᱷᱮᱡᱟᱣᱟᱫ ᱢᱮᱭᱟ, ᱡᱟᱦᱟᱸ ᱞᱤᱝᱠ ᱨᱮ ᱡᱮᱭᱥᱮ ᱜᱮ ᱟᱢᱮᱢ ᱠᱞᱤᱠ ᱠᱮᱫᱟ ᱛᱚ ᱯᱩᱨᱟᱹ ᱠᱮ ᱯᱩᱨᱟᱹ ᱟᱢᱟᱜ ᱢᱳᱵᱟᱭᱤᱞ ᱥᱮ ᱢᱮᱱ ᱫᱟᱲᱮᱭᱟᱜᱼᱟ ᱵᱚᱱ ᱟᱵᱚᱣᱟᱜ ᱣᱟᱴᱥᱟᱯ ᱟᱨ ᱟᱵᱚᱣᱟᱜ ᱡᱟᱦᱟᱸ ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ ᱚᱱᱟ ᱦᱮᱠ ᱦᱩᱭ ᱫᱟᱲᱮᱭᱟᱜᱼᱟ᱾ ᱟᱨ ᱦᱮᱠ ᱠᱟᱛᱮ ᱟᱯᱮ ᱨᱮᱱ ᱡᱟᱦᱟᱸ ᱛᱤᱱᱟᱹᱜ ᱜᱮ ᱚᱱᱠᱟᱱᱤᱡ ᱜᱟᱛᱮ ᱠᱚᱲᱟ ᱢᱮᱱᱟᱜ ᱠᱚᱣᱟ ᱩᱱᱠᱩᱣᱟᱜ ᱢᱳᱵᱟᱭᱤᱞ ᱦᱚᱸ ᱦᱮᱠ ᱫᱟᱲᱮᱭᱟᱜᱼᱟ, ᱥᱮ ᱩᱱᱠᱩᱣᱟᱜ ᱮᱠᱟᱣᱩᱱᱴ ᱥᱮ ᱟᱢᱟᱜ ᱮᱠᱟᱣᱩᱱᱴ ᱦᱚᱸ ᱠᱷᱟᱹᱞᱤ ᱫᱟᱲᱮᱭᱟᱜᱼᱟ᱾ ᱚᱱᱟᱛᱮ ᱱᱚᱣᱟ ᱠᱚ ᱡᱟᱦᱟᱸ ᱟᱱᱱᱟᱣᱩᱱ ᱞᱤᱝᱠ ᱦᱤᱡᱩᱜ ᱠᱟᱱᱟ, ᱡᱟᱦᱟᱸᱭ ᱚᱠᱚᱭ ᱞᱤᱝᱠ ᱠᱚ ᱥᱮᱭᱟᱨᱟᱜ ᱯᱮᱭᱟ, ᱡᱟᱦᱟᱸᱭ ᱠᱚ ᱮᱯᱞᱤᱠᱮᱥᱚᱱ ᱨᱮᱱᱟᱜ ᱞᱤᱝᱠ ᱠᱚ ᱥᱮᱭᱟᱨᱟᱜ ᱯᱮᱭᱟ, ᱛᱚ ᱚᱱᱟ ᱠᱚ ᱟᱞᱚᱯᱮ ᱠᱞᱤᱠ ᱛᱟᱵᱚᱱᱟ᱾ ᱩᱥᱠᱮ ᱵᱟᱫ ᱦᱩᱭᱩᱜ ᱠᱟᱱᱟ ᱤᱢᱮᱞ᱾ ᱤᱢᱮᱞ ᱢᱤᱫᱴᱮᱡ ᱚᱱᱠᱟᱱᱟᱜ ᱤᱢᱮᱞ ᱠᱟᱱᱟ ᱡᱟᱦᱟᱸ ᱫᱚ ᱦᱮᱡ ᱫᱟᱲᱮᱭᱟᱜᱼᱟ ᱟᱯᱮ ᱴᱷᱮᱱ, ᱟᱨ ᱦᱮᱡ ᱠᱟᱛᱮ ᱚᱱᱟ ᱤᱢᱮᱞ ᱨᱮ ᱢᱤᱫᱴᱮᱡ ᱞᱤᱝᱠ ᱦᱚᱸ ᱦᱩᱭ ᱫᱟᱲᱮᱭᱟᱜᱼᱟ᱾ ᱟᱨ ᱚᱱᱟ ᱞᱤᱝᱠ ᱟᱯᱮ ᱡᱮᱭᱥᱮ ᱯᱮ ᱠᱞᱤᱠᱟ ᱛᱚ ᱯᱩᱨᱟᱹ ᱠᱮ ᱯᱩᱨᱟᱹ ᱟᱯᱮᱭᱟᱜ ᱢᱳᱵᱟᱭᱤᱞ, ᱟᱯᱮᱭᱟᱜ ᱡᱟᱦᱟᱸ ᱣᱟᱴᱥᱟᱯ ᱥᱮᱵᱚᱱ ᱢᱮᱱ ᱫᱟᱲᱮᱭᱟᱜᱼᱟ ᱡᱟᱦᱟᱸ ᱛᱤᱱᱟᱹᱜ ᱥᱳᱥᱟᱞ ᱢᱤᱰᱤᱭᱟ ᱦᱮᱱᱰᱮᱞ ᱢᱮᱱᱟᱜ ᱛᱟᱵᱚᱱᱟ, ᱡᱚᱛᱚ ᱪᱤᱡᱽ ᱦᱮᱠ ᱦᱩᱭ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱟᱵᱚᱣᱟᱜ ᱡᱟᱦᱟᱸ ᱤᱱᱥᱴᱟᱜᱨᱟᱢ, ᱯᱷᱮᱥᱵᱩᱠ ᱟᱨ ᱣᱟᱴᱥᱟᱯ, ᱱᱚᱣᱟ ᱠᱚᱨᱮ ᱡᱟᱦᱟᱸ ᱛᱤᱱᱟᱹᱜ ᱜᱮ ᱢᱮᱥᱮᱡᱽ ᱦᱤᱡᱩᱜᱼᱟ, ᱥᱟᱱᱟᱢ ᱠᱷᱚᱱ ᱞᱟᱦᱟᱨᱮ ᱩᱱᱟᱹᱜ ᱡᱟᱹᱥᱛᱤ ᱮᱠᱥᱟᱭᱴᱮᱰ ᱟᱞᱚᱯᱮ ᱛᱟᱦᱮᱱ ᱛᱟᱵᱚᱱᱟ ᱠᱤ ᱚᱱᱟ ᱢᱮᱥᱮᱡᱽ ᱤᱧ ᱧᱮᱞᱟ, ᱪᱮᱫ ᱮ ᱵᱷᱮᱡᱟᱣ ᱠᱟᱫᱤᱧᱟ, ᱚᱠᱟᱴᱟᱜ ᱮᱯᱞᱤᱠᱮᱥᱚᱱ ᱠᱟᱱᱟ, ᱚᱠᱟᱴᱟᱜ ᱯᱷᱳᱴᱳ ᱠᱟᱱᱟ᱾ ᱜᱟᱛᱮ ᱠᱚ, ᱱᱮᱛᱟᱨ ᱡᱟᱦᱟᱸ ᱣᱟᱴᱥᱟᱯ ᱨᱮ ᱢᱤᱫᱴᱮᱡ ᱢᱤᱫᱴᱮᱡ ᱠᱟᱨᱰ ᱟᱹᱰᱤ ᱡᱟᱹᱥᱛᱤ ᱵᱷᱟᱭᱨᱟᱞᱚᱜ ᱠᱟᱱ ᱛᱟᱦᱮᱱᱟ ᱠᱤ ᱵᱟᱯᱞᱟ ᱨᱮᱱᱟᱜ ᱠᱟᱨᱰ ᱤᱧ ᱵᱷᱮᱡᱟ ᱟᱠᱟᱫ ᱢᱮᱭᱟ, ᱚᱱᱟ ᱠᱟᱨᱰ ᱰᱟᱣᱩᱱᱞᱳᱰ ᱢᱮ ᱟᱨ ᱚᱱᱟ ᱟᱢᱟᱜ ᱧᱮᱞ ᱢᱮ ᱤᱱᱵᱷᱤᱴᱮᱥᱚᱱ ᱚᱠᱟ ᱦᱤᱞᱳᱜ ᱦᱤᱡᱩᱜ ᱨᱮᱱᱟᱜ ᱠᱟᱱᱟ, ᱚᱠᱟ ᱦᱤᱞᱳᱜ ᱵᱟᱯᱞᱟ ᱢᱮᱱᱟᱜᱼᱟ᱾ ᱱᱚᱝᱠᱟᱱᱟᱜ ᱪᱤᱡᱽ ᱟᱹᱰᱤ ᱡᱟᱹᱥᱛᱤ ᱥᱳᱥᱟᱞ ᱢᱤᱰᱤᱭᱟ ᱨᱮ, ᱣᱟᱴᱥᱮᱯ ᱨᱮ ᱵᱷᱟᱭᱨᱟᱞᱚᱜ ᱠᱟᱱ ᱛᱟᱦᱮᱱᱟ, ᱣᱟᱴᱥᱮᱯ ᱨᱮ ᱢᱮᱥᱮᱡᱽ ᱠᱚ ᱵᱷᱮᱡᱟᱣᱮᱫ ᱛᱟᱦᱮᱱᱟ᱾ ᱟᱨ ᱡᱮᱭᱥᱮ ᱜᱮ ᱚᱱᱟ ᱞᱤᱝᱠ ᱨᱮ ᱟᱢᱮᱢ ᱠᱞᱤᱠ ᱠᱮᱭᱟ, ᱟᱢᱟᱜ ᱯᱩᱨᱟᱹ ᱠᱮ ᱯᱩᱨᱟᱹ ᱢᱳᱵᱟᱭᱤᱞ ᱦᱮᱠ ᱠᱚᱜ ᱛᱟᱢᱟ ᱟᱨ ᱟᱢᱟᱜ ᱡᱟᱦᱟᱸ ᱛᱤᱱᱟᱹᱜ ᱮᱠᱟᱣᱩᱱᱴ ᱦᱩᱭᱩᱜᱼᱟ, ᱚᱱᱟ ᱠᱷᱚᱱ ᱟᱢᱟᱜ ᱯᱟᱭᱥᱟ ᱠᱷᱟᱹᱞᱤᱜᱼᱟ᱾ ᱪᱮᱫᱟᱜ ᱥᱮ ᱮᱠᱟᱣᱩᱱᱴ ᱥᱮ ᱵᱚᱱ ᱢᱮᱱ ᱫᱟᱲᱮᱭᱟᱜᱼᱟ, ᱢᱳᱵᱟᱭᱤᱞ ᱟᱜᱟᱨ ᱦᱮᱠ ᱱᱟ, ᱢᱮᱱᱠᱷᱟᱱ ᱫᱚ ᱯᱩᱨᱟᱹ ᱠᱮ ᱯᱩᱨᱟᱹ ᱮᱠᱥᱮᱥ ᱩᱱᱤ ᱦᱮᱠᱟᱨ ᱴᱷᱮᱡ ᱛᱟᱦᱮᱱᱟ ᱟᱨ ᱩᱱᱤ ᱡᱮ ᱜᱮ ᱢᱮᱱᱟᱭ, ᱚᱱᱟᱭ ᱩᱱᱤ ᱠᱟᱹᱢᱤ ᱫᱟᱲᱮᱭᱟᱜᱼᱟᱭ᱾ ᱟᱢᱟᱜ ᱡᱟᱦᱟᱸ ᱛᱤᱱᱟᱹᱜ ᱣᱟᱴᱥᱮᱯ ᱨᱮᱱᱟᱜ ᱠᱚᱱᱴᱮᱠᱴ, ᱡᱟᱦᱟᱸ ᱛᱤᱱᱟᱹᱜ ᱯᱷᱮᱥᱵᱩᱠ ᱨᱮᱱ ᱯᱷᱨᱮᱱᱰ, ᱟᱢᱟᱜ ᱡᱟᱦᱟᱸ ᱛᱤᱱᱟᱹᱜ ᱤᱱᱥᱴᱟᱜᱨᱟᱢ ᱨᱮᱱ ᱯᱷᱨᱮᱱᱰ ᱢᱮᱱᱟᱜ ᱠᱚᱣᱟ, ᱡᱚᱛᱚ ᱦᱚᱲ ᱩᱱᱤᱭᱮ ᱢᱮᱥᱮᱡᱽ ᱮ ᱵᱷᱮᱡᱟᱣ ᱫᱟᱲᱮᱭᱟᱠᱚᱣᱟ ᱟᱨ ᱟᱢ ᱢᱮᱱ ᱠᱟᱛᱮ ᱩᱱᱤ ᱯᱟᱭᱥᱟᱭ ᱮᱲᱮ ᱫᱟᱲᱮᱭᱟᱠᱚᱣᱟ ᱟᱨ ᱩᱱᱠᱩᱣᱟᱜ ᱢᱳᱵᱟᱭᱤᱞ ᱦᱚᱸᱭ ᱦᱮᱠ ᱫᱟᱲᱮᱭᱟᱜᱼᱟ ᱟᱨ ᱚᱱᱠᱟᱛᱮ ᱟᱭᱢᱟ ᱜᱟᱱ ᱦᱚᱲᱟᱜ ᱮᱠᱟᱣᱩᱱᱴ ᱠᱷᱚᱱ ᱯᱟᱭᱥᱟ ᱠᱚ ᱠᱷᱟᱹᱞᱤ ᱫᱟᱲᱮᱭᱟᱜᱼᱟ᱾ ᱛᱚ ᱟᱜᱟᱨ ᱱᱤᱛ ᱦᱚᱸ ᱥᱳᱥᱟᱞ ᱢᱤᱰᱤᱭᱟ ᱨᱮ ᱢᱮᱱᱟᱜ ᱯᱮᱭᱟ, ᱱᱤᱛ ᱦᱚᱸ ᱟᱯᱮ ᱴᱷᱮᱱ ᱥᱢᱟᱨᱴ ᱯᱷᱳᱱ ᱢᱮᱱᱟᱜᱼᱟ, ᱛᱚ ᱱᱚᱣᱟ ᱠᱚ ᱪᱤᱡᱽ ᱮᱵᱷᱚᱭᱮᱰ ᱛᱟᱵᱚᱱ ᱯᱮ, ᱟᱨ ᱵᱟᱝᱠᱷᱟᱱ ᱫᱚ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱵᱚᱣᱟᱜ ᱮᱴᱤᱮᱢ᱾ ᱮᱴᱤᱮᱢ ᱨᱮ ᱡᱟᱦᱟᱸ ᱟᱵᱚᱣᱟᱜ ᱯᱤᱱ ᱛᱟᱦᱮᱱ ᱠᱟᱱᱟ ᱥᱮ ᱮᱴᱤᱮᱢ ᱨᱮᱱᱟᱜ ᱡᱟᱦᱟᱸ ᱱᱟᱢᱵᱟᱨ ᱛᱟᱦᱮᱱ ᱠᱟᱱᱟ, ᱥᱤᱵᱷᱤᱵᱷᱤ ᱱᱟᱢᱵᱟᱨ ᱡᱟᱦᱟᱸ ᱛᱟᱦᱮᱱ ᱠᱟᱱᱟ, ᱮᱴᱤᱮᱢ ᱱᱟᱢᱵᱟᱨ ᱚᱠᱚᱭ ᱥᱟᱶ ᱛᱮᱦᱚᱸ ᱵᱟᱵᱚᱱ ᱥᱮᱭᱟᱨ ᱢᱟ᱾ ᱟᱜᱟᱨ ᱟᱢ ᱢᱟᱱ ᱞᱮ ᱛᱮ ᱢᱤᱫᱴᱮᱡ ᱠᱚᱞ ᱦᱮᱡ ᱟᱢ ᱟᱨᱮ ᱢᱮᱛᱟᱢ ᱠᱟᱱᱟ ᱠᱤ ᱟᱢᱟᱜ ᱮᱴᱤᱮᱢ ᱨᱮᱱᱟᱜ ᱡᱟᱦᱟᱸ ᱰᱮᱴ ᱢᱮᱱᱟᱜᱼᱟ ᱚᱱᱟ ᱮᱠᱥᱯᱟᱭᱟᱨᱚᱜ ᱞᱟᱹᱜᱤᱫ, ᱚᱱᱟ ᱠᱷᱟᱹᱛᱤᱨ ᱛᱮ ᱟᱢ ᱪᱮᱫ ᱪᱮᱠᱟ ᱦᱩᱭᱩᱜ ᱛᱟᱢᱟ ᱠᱤ ᱢᱤᱫᱴᱮᱡ ᱵᱷᱮᱨᱤᱯᱷᱤᱠᱮᱥᱚᱱ ᱠᱳᱰ ᱮᱢᱚᱜ ᱦᱩᱭᱩᱜ ᱛᱟᱢᱟ ᱟᱨ ᱚᱱᱟ ᱠᱳᱰ ᱮᱢ ᱠᱟᱛᱮ ᱟᱢᱟᱜ ᱡᱟᱦᱟᱸ ᱮᱴᱤᱮᱢ ᱢᱮᱱᱟᱜᱼᱟ ᱫᱩᱵᱟᱨᱟ ᱛᱮ ᱨᱤᱱᱩᱣᱟᱞ ᱦᱩᱭᱩᱜ ᱛᱟᱢᱟ᱾ ᱞᱮᱠᱤᱱ ᱜᱟᱛᱮ ᱠᱚ, ᱵᱮᱝᱠ ᱠᱟᱵᱷᱤ ᱚᱠᱚᱭ ᱠᱟᱥᱴᱚᱢᱟᱨ ᱦᱚᱸ ᱵᱟᱭ ᱯᱷᱳᱱ ᱠᱚ ᱠᱟᱱᱟ᱾ ᱚᱱᱟᱛᱮ ᱚᱱᱟ ᱠᱚ ᱪᱤᱡᱽ ᱟᱞᱚᱯᱮ ᱵᱷᱚᱨᱚᱥᱟᱜ ᱛᱟᱵᱚᱱᱟ, ᱟᱞᱚᱯᱮ ᱵᱤᱥᱣᱟᱥᱚᱜ ᱛᱟᱵᱚᱱᱟ᱾ ᱟᱯᱮᱭᱟᱜ ᱮᱴᱤᱮᱢ ᱫᱚ ᱢᱤᱫᱴᱮᱡ ᱜᱩᱯᱛ ᱪᱤᱡᱽ ᱠᱟᱱᱟ, ᱚᱱᱟ ᱫᱚ ᱦᱟᱢᱮᱥᱟ ᱜᱩᱯᱛᱱᱤᱭᱟᱹ ᱜᱮ ᱫᱚᱦᱚᱭ ᱛᱟᱵᱚᱱ ᱯᱮ, ᱡᱟᱦᱟᱸᱭ ᱦᱚᱲ ᱥᱟᱶᱛᱮ ᱟᱞᱚᱯᱮ ᱥᱮᱭᱟᱨ ᱛᱟᱵᱚᱱᱟ, ᱟᱨ ᱵᱟᱝᱠᱷᱟᱱ ᱟᱹᱰᱤ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱯᱷᱨᱚᱰ ᱠᱚᱞ᱾ ᱯᱷᱨᱚᱰ ᱠᱚᱞ ᱱᱮᱛᱟᱨ ᱟᱹᱰᱤ ᱡᱟᱹᱥᱛᱤ ᱦᱤᱡᱩᱜ ᱠᱟᱱᱟ, ᱟᱹᱰᱤ ᱡᱟᱹᱥᱛᱤ ᱯᱷᱨᱚᱰ ᱠᱚᱞ ᱦᱤᱡᱩᱜ ᱠᱟᱱᱟ᱾ ᱯᱷᱳᱱ ᱦᱮᱡ ᱠᱟᱛᱮ ᱢᱮᱛᱟᱢᱟᱭ ᱠᱤ ᱟᱢ ᱫᱚ ᱵᱮᱝᱠ ᱚᱯᱷ ᱤᱱᱰᱤᱭᱟ ᱨᱮ ᱟᱢᱟᱜ ᱠᱷᱟᱛᱟ ᱢᱮᱱᱟᱜ ᱛᱟᱢᱟ, ᱟᱢᱟᱜ ᱮᱠᱟᱣᱩᱱᱴ ᱱᱟᱢᱵᱟᱨ ᱱᱤᱱᱟᱹᱜ ᱠᱟᱱ ᱛᱟᱢᱟ, ᱟᱢᱟᱜ ᱧᱩᱛᱩᱢ ᱱᱚᱣᱟ ᱠᱟᱱ ᱛᱟᱢᱟ, ᱟᱢᱟᱜ ᱮᱰᱨᱮᱥ ᱱᱚᱣᱟ ᱠᱟᱱ ᱛᱟᱢᱟ, ᱡᱚᱛᱚ ᱪᱤᱡᱽ ᱟᱢᱮ ᱠᱞᱤᱭᱟᱨ ᱫᱟᱲᱮᱭᱟᱢᱟ, ᱟᱢᱟᱜ ᱢᱳᱵᱟᱭᱤᱞ ᱱᱟᱢᱵᱟᱨ ᱥᱟᱹᱦᱤ ᱛᱮ ᱠᱞᱤᱭᱟᱨ ᱫᱟᱲᱮᱭᱟᱢᱟ᱾ ᱟᱨᱮ ᱢᱮᱛᱟᱢᱟ ᱠᱤ ᱟᱢᱟᱜ ᱡᱟᱦᱟᱸ ᱠᱷᱟᱛᱟ ᱢᱮᱱᱟᱜᱼᱟ ᱚᱱᱟ ᱰᱚᱨᱢᱮᱱᱴ ᱮᱠᱟᱣᱩᱱᱴ ᱨᱮ ᱪᱟᱞᱟᱜ ᱛᱟᱢᱟ ᱥᱮ ᱟᱢᱟᱜ ᱠᱷᱟᱛᱟ ᱢᱮᱱᱟᱜᱼᱟ ᱚᱱᱟ ᱵᱚᱱᱫᱚᱜ ᱛᱟᱢᱟ, ᱟᱜᱟᱨ ᱱᱚᱣᱟ ᱱᱚᱣᱟ ᱠᱟᱢ ᱵᱟᱢ ᱠᱟᱹᱢᱤ ᱠᱮᱫᱟ ᱢᱮᱱᱠᱷᱟᱱ᱾ ᱛᱚ ᱟᱢ ᱫᱚ ᱟᱹᱰᱤ ᱜᱟᱱ ᱡᱟᱹᱥᱛᱤ ᱜᱟᱨᱚᱡᱽ ᱢᱮᱱᱟᱜ ᱛᱟᱢᱟ ᱟᱢᱟᱜ ᱠᱷᱟᱛᱟ ᱠᱷᱚᱱ, ᱟᱢᱮᱢ ᱢᱮᱛᱟᱭᱟ ᱠᱤ ᱵᱟᱝ, ᱟᱜᱟᱨ ᱚᱱᱞᱟᱭᱤᱱ ᱜᱮ ᱤᱧᱟᱹᱜ ᱥᱟᱱᱟᱢᱟᱜ ᱦᱩᱭᱱᱟ ᱢᱮᱱᱠᱷᱟᱱ ᱵᱮᱝᱠ ᱪᱟᱞᱟᱜ ᱨᱮᱱᱟᱜ ᱡᱚᱨᱩᱨᱟᱛ ᱦᱚᱸ ᱵᱟᱝ ᱯᱟᱲᱟᱣ ᱤᱧᱟᱹ᱾ ᱟᱨ ᱠᱩᱪ ᱠᱩᱪ ᱥᱴᱮᱯ ᱮ ᱠᱟᱹᱢᱤ ᱦᱚᱪᱚ ᱢᱮᱭᱟ, ᱥᱴᱮᱯ ᱠᱟᱹᱢᱤ ᱠᱟᱛᱮ ᱵᱟᱫ ᱨᱮ ᱟᱢ ᱛᱟᱦᱟᱸ ᱚᱱᱟ ᱡᱟᱦᱟᱸ ᱟᱢᱟᱜ ᱮᱠᱟᱣᱩᱱᱴ ᱢᱮᱱᱟᱜ ᱛᱟᱢᱟ, ᱥᱮ ᱟᱵᱚ ᱢᱮᱱ ᱫᱟᱲᱮᱭᱟᱜᱼᱟ ᱵᱚᱱ ᱟᱢᱟᱜ ᱡᱟᱦᱟᱸ ᱢᱳᱵᱟᱭᱤᱞ ᱢᱮᱱᱟᱜ ᱛᱟᱢᱟ, ᱯᱩᱨᱟᱹ ᱠᱮ ᱯᱩᱨᱟᱹ ᱦᱮᱠ ᱩᱛᱟᱹᱨᱚᱜ ᱛᱟᱢᱟ ᱟᱨ ᱟᱢᱟᱜ ᱮᱠᱟᱣᱩᱱᱴ ᱦᱚᱸ ᱯᱩᱨᱟᱹ ᱠᱮ ᱯᱩᱨᱟᱹ ᱠᱷᱟᱹᱞᱤ ᱫᱟᱲᱮᱭᱟᱜᱼᱟ᱾ ᱚᱱᱟᱛᱮ ᱠᱳᱭ ᱵᱷᱤ ᱯᱷᱨᱚᱰ ᱠᱚᱞ ᱨᱮ ᱟᱞᱚᱯᱮ ᱵᱤᱥᱣᱟᱹᱥᱚᱜ ᱛᱟᱵᱚᱱᱟ᱾ ᱚᱱᱟ ᱯᱷᱨᱚᱰ ᱠᱚᱞ ᱫᱚ ᱢᱚᱛᱞᱚᱵ ᱯᱷᱨᱚᱰ ᱠᱚᱞ ᱜᱮ ᱛᱟᱦᱮᱱ ᱠᱟᱱᱟ᱾ ᱵᱮᱝᱠ, ᱮᱴᱤᱮᱢ ᱠᱷᱚᱱ ᱨᱤᱞᱮᱴᱮᱰ, ᱮᱠᱟᱣᱩᱱᱴ ᱠᱷᱚᱱ ᱨᱤᱞᱮᱴᱮᱰ, ᱯᱚᱭᱥᱟ ᱠᱷᱚᱱ ᱨᱤᱞᱮᱴᱮᱰ, ᱠᱷᱟᱛᱟ ᱵᱚᱱᱫᱚᱜ ᱠᱷᱚᱱ ᱨᱤᱞᱮᱴᱮᱰ ᱛᱤᱥ ᱜᱮ ᱵᱟᱭ ᱯᱷᱳᱱ ᱟᱯᱮᱭᱟ᱾ ᱟᱜᱟᱨ ᱵᱮᱝᱠ ᱯᱷᱳᱱ ᱨᱮᱱᱟᱜ ᱡᱚᱨᱩᱨᱚᱛ ᱯᱟᱲᱟᱣ ᱟᱭᱟ, ᱯᱷᱤᱨ ᱵᱷᱤ ᱵᱟᱭ ᱯᱷᱳᱱ ᱟᱯᱮᱭᱟ᱾ ᱡᱤᱥ ᱥᱚᱢᱚᱭ ᱟᱯᱮ ᱵᱮᱝᱠ ᱨᱮᱯᱮ ᱪᱟᱞᱟᱜᱼᱟ, ᱩᱱ ᱥᱚᱢᱚᱭ ᱜᱮ ᱡᱚᱛᱚ ᱡᱟᱱᱠᱟᱨᱤ ᱟᱯᱮ ᱯᱮ ᱦᱟᱥᱤᱞ ᱫᱟᱲᱮᱭᱟᱜᱼᱟ᱾ ᱛᱚ ᱱᱚᱜᱼᱚᱭ ᱱᱚᱣᱟ ᱠᱚ ᱪᱤᱡᱽ ᱠᱷᱚᱱ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱜᱟᱛᱮ ᱠᱚ, ᱱᱤᱛᱚᱜ ᱟᱭᱢᱟ ᱜᱟᱱ ᱡᱟᱹᱥᱛᱤ ᱮᱯ ᱦᱮᱡ ᱪᱩᱠᱟᱹᱣ ᱠᱟᱱᱟ, ᱟᱨ ᱡᱟᱦᱟᱸ ᱫᱚᱵᱚᱱ ᱢᱮᱛᱟᱜ ᱠᱟᱱᱟ ᱥᱠᱨᱤᱱ ᱥᱮᱭᱟᱨ ᱮᱯ᱾ ᱠᱩᱪ ᱚᱱᱠᱟᱱᱤᱡ ᱱᱚᱠᱨᱤ ᱮᱢ ᱵᱟᱦᱟᱱᱟ ᱠᱟᱛᱮ, ᱚᱱᱞᱟᱭᱤᱱ ᱫᱩᱲᱩᱵ, ᱚᱲᱟᱜ ᱨᱮ ᱫᱩᱲᱩᱵ ᱠᱟᱛᱮ ᱚᱱᱞᱟᱭᱤᱱ ᱠᱟᱹᱢᱤ ᱵᱟᱦᱟᱱᱟ ᱠᱟᱛᱮ ᱟᱯᱮ ᱢᱤᱫᱴᱮᱡ ᱮᱯᱞᱤᱠᱮᱥᱚᱱ ᱠᱚ ᱰᱟᱣᱩᱱᱞᱳᱰ ᱦᱚᱪᱚ ᱯᱮᱭᱟ, ᱟᱨ ᱚᱱᱟ ᱫᱚ ᱦᱩᱭᱩᱜ ᱠᱟᱱᱟ, ᱚᱱᱟ ᱫᱚ ᱠᱳᱭ ᱥᱠᱨᱤᱱ ᱥᱮᱭᱟᱨ ᱮᱯ ᱦᱩᱭ ᱫᱟᱲᱮᱭᱟᱜᱼᱟ᱾ ᱚᱱᱟᱨᱮ ᱟᱢᱟᱜ ᱯᱩᱨᱟᱹ ᱠᱮ ᱯᱩᱨᱟᱹ ᱢᱳᱵᱟᱭᱤᱞ ᱨᱮᱱᱟᱜ ᱥᱠᱨᱤᱱ ᱥᱮᱭᱟᱨ ᱦᱩᱭ ᱫᱟᱲᱮᱭᱟᱜᱼᱟ, ᱟᱨ ᱚᱱᱟᱛᱮ ᱟᱢᱟᱜ ᱯᱩᱨᱟᱹ ᱠᱮ ᱯᱩᱨᱟᱹ ᱰᱤᱴᱮᱞ, ᱟᱢᱟᱜ ᱢᱮᱥᱮᱡᱽ, ᱟᱢᱟᱜ ᱳᱴᱤᱯᱤ, ᱡᱚᱛᱚ ᱪᱤᱡᱽ ᱮ ᱦᱟᱛᱟᱣ ᱫᱟᱲᱮᱭᱟᱜᱼᱟ᱾ ᱟᱨ ᱟᱢᱟᱜ ᱡᱟᱦᱟᱸ ᱢᱳᱵᱟᱭᱤᱞ ᱢᱮᱱᱟᱜᱼᱟ, ᱯᱩᱨᱟᱹ ᱠᱮ ᱯᱩᱨᱟᱹ ᱦᱮᱠ ᱫᱟᱲᱮᱭᱟᱜᱼᱟ, ᱟᱢᱟᱜ ᱠᱷᱟᱛᱟ ᱯᱩᱨᱟᱹᱭ ᱠᱷᱟᱹᱞᱤ ᱫᱟᱲᱮᱭᱟᱜᱼᱟ, ᱦᱟᱨ ᱮᱠ ᱪᱤᱡᱽ ᱩᱱᱤᱭ ᱮᱠᱥᱮᱥ ᱫᱟᱲᱮᱭᱟᱜᱼᱟ᱾ ᱟᱨ ᱢᱤᱫ ᱥᱚᱢᱚᱭ ᱨᱮ ᱤᱱᱟᱹᱜ ᱡᱟᱹᱥᱛᱤ ᱯᱨᱚᱵᱞᱮᱢ ᱨᱮᱢ ᱯᱟᱲᱟᱣ ᱫᱟᱲᱮᱭᱟᱜᱼᱟ ᱠᱤ ᱟᱢ ᱥᱚᱪ ᱦᱚᱸ ᱵᱟᱢ ᱫᱟᱲᱮᱭᱟᱜᱼᱟ᱾ ᱪᱮᱫᱟᱜ ᱥᱮ ᱢᱳᱵᱟᱭᱤᱞ ᱨᱮᱱᱟᱜ ᱮᱠᱥᱮᱥ ᱮᱢᱟᱭ, ᱢᱚᱛᱞᱚᱵ ᱟᱢᱟᱜ ᱡᱟᱦᱟᱸ ᱛᱤᱱᱟᱹᱜ ᱯᱷᱳᱴᱳ ᱢᱮᱱᱟᱜᱼᱟ, ᱦᱳ ᱥᱟᱠᱛᱟ ᱦᱮ ᱠᱤ ᱟᱢᱟᱜ ᱯᱨᱟᱭᱵᱷᱮᱴ ᱯᱷᱳᱴᱳ ᱦᱚᱸ ᱢᱮᱱᱟᱜᱼᱟ, ᱦᱳ ᱥᱟᱠᱛᱟ ᱦᱮ ᱠᱤ ᱚᱱᱠᱟᱱᱟᱜ ᱯᱷᱳᱴᱳ ᱦᱚᱸ ᱟᱢᱟᱜ ᱢᱮᱱᱟᱜᱼᱟ ᱡᱟᱦᱟᱸ ᱫᱚ ᱟᱢ ᱫᱩᱱᱤᱭᱟᱹ ᱥᱟᱢᱟᱝ ᱨᱮ ᱯᱷᱮᱥᱵᱩᱠ, ᱤᱱᱥᱴᱟᱜᱨᱟᱢ ᱥᱮ ᱟᱞᱟᱜᱽ ᱥᱳᱥᱟᱞ ᱢᱤᱰᱤᱭᱟ ᱯᱞᱮᱴᱯᱷᱚᱨᱢ ᱨᱮ ᱵᱟᱢ ᱰᱟᱞᱟᱣ ᱫᱟᱲᱮᱭᱟᱜᱼᱟ᱾ ᱞᱮᱠᱤᱱ ᱟᱜᱟᱨ ᱚᱱᱟ ᱯᱷᱳᱴᱳ ᱩᱱᱤ ᱤᱱᱥᱟᱱ ᱴᱷᱮᱱ ᱪᱟᱞᱟᱣ ᱮᱱᱟ, ᱢᱮᱱᱠᱷᱟᱱ ᱵᱩᱡᱷᱟᱹᱣ ᱫᱟᱲᱮᱭᱟᱜᱼᱟ ᱵᱚᱱ ᱩᱱᱤ ᱪᱮᱫ ᱟᱢ ᱥᱟᱶᱛᱮ ᱪᱮᱠᱟ ᱫᱟᱲᱮᱭᱟᱜᱼᱟ ᱟᱨ ᱛᱤᱱᱟᱹᱜ ᱡᱟᱹᱥᱛᱤ ᱟᱢᱮ, ᱢᱚᱛᱞᱚᱵ, ᱟᱭᱢᱟ ᱞᱮᱠᱟᱭ ᱦᱟᱨᱟᱱ ᱫᱟᱲᱮᱭᱟᱢᱟ ᱟᱨ ᱟᱢ ᱟᱭᱢᱟ ᱯᱚᱭᱥᱟᱭ ᱠᱚᱭ ᱫᱟᱲᱮᱭᱟᱢᱟ᱾ ᱱᱚᱝᱠᱟᱱᱟᱜ ᱟᱭᱢᱟ ᱜᱟᱱ ᱠᱮᱥ ᱧᱮᱞ ᱪᱩᱠᱟᱹᱣ ᱠᱟᱱᱟ ᱜᱟᱛᱮ ᱠᱚ᱾ ᱚᱱᱟᱛᱮ ᱥᱟᱵᱫᱷᱟᱱ ᱛᱟᱦᱮᱱ ᱛᱟᱵᱚᱱ ᱯᱮ᱾ ᱥᱳᱥᱟᱞ ᱢᱤᱰᱤᱭᱟ ᱨᱮᱱᱟᱜ ᱡᱟᱢᱟᱱᱟ ᱡᱟᱹᱨᱩᱲ ᱠᱟᱱᱟ᱾ ᱛᱤᱦᱤᱧ ᱫᱩᱱᱤᱭᱟᱹ ᱟᱹᱰᱤ ᱡᱟᱹᱥᱛᱤ ᱰᱮᱵᱷᱞᱚᱯᱢᱮᱱᱴ ᱡᱟᱹᱨᱩᱲ ᱦᱩᱭ ᱠᱟᱱᱟ, ᱞᱮᱠᱤᱱ ᱡᱮᱞᱮᱠᱟ ᱴᱮᱠᱱᱤᱠᱥ ᱰᱮᱵᱷᱞᱚᱯᱚᱜ ᱠᱟᱱᱟ, ᱡᱮᱞᱮᱠᱟ ᱦᱚᱲ ᱠᱚ ᱰᱮᱵᱷᱞᱚᱯᱢᱮᱱᱴᱚᱜ ᱠᱟᱱᱟ, ᱚᱱᱠᱟᱜᱮ ᱡᱟᱦᱟᱸ ᱱᱩᱠᱩ ᱚᱱᱞᱟᱭᱤᱱ ᱠᱩᱢᱵᱽᱲᱩ ᱢᱮᱱᱟᱜ ᱠᱚᱣᱟ, ᱱᱩᱠᱩ ᱦᱚᱸᱠᱚ ᱰᱮᱵᱷᱞᱚᱯ ᱤᱫᱤᱜ ᱠᱟᱱᱟ ᱟᱨ ᱦᱟᱢᱮᱥᱟ ᱱᱟᱣᱟ ᱱᱟᱣᱟ ᱛᱟᱹᱨᱤᱠᱟ ᱠᱚ ᱥᱮᱸᱫᱽᱨᱟᱭᱮᱫᱟ᱾ ᱠᱟᱵᱷᱤ ᱠᱟᱵᱷᱟᱨ ᱱᱚᱝᱠᱟ ᱦᱩᱭᱩᱜ ᱠᱟᱱᱟ ᱠᱤ ᱚᱱᱞᱟᱭᱤᱱ ᱞᱚᱴᱟᱨᱤ, ᱢᱤᱫ ᱵᱟᱨ ᱦᱚᱲ ᱢᱮᱱᱟᱜ ᱠᱚᱣᱟ ᱡᱟᱦᱟᱸ ᱫᱚ ᱞᱚᱴᱟᱨᱤ ᱨᱮᱱ ᱟᱹᱰᱤ ᱡᱟᱹᱥᱛᱤ ᱥᱚᱠᱤᱱ ᱠᱚ ᱛᱟᱦᱮᱱ ᱠᱟᱱᱟ, ᱟᱨᱮ ᱢᱮᱛᱟᱢᱟ ᱠᱤ 1000 ᱴᱟᱠᱟ ᱞᱟᱜᱟᱣ ᱢᱮ ᱟᱨ ᱟᱢ ᱞᱚᱴᱟᱨᱤᱢ ᱡᱤᱛᱟᱹᱜᱼᱟ᱾ ᱠᱟᱵᱷᱤ ᱠᱟᱵᱷᱟᱨ ᱫᱚ ᱵᱮᱜᱚᱨ ᱯᱚᱭᱥᱟ ᱞᱟᱜᱟᱣ ᱛᱮᱦᱚᱸ ᱟᱢ ᱞᱚᱴᱟᱨᱤᱢ ᱡᱤᱛᱟᱹᱜᱼᱟ᱾ ᱢᱮᱛᱟᱢᱟᱭ ᱠᱤ ᱪᱷᱮ ᱫᱮᱥ ᱨᱮᱱᱟᱜ ᱠᱚᱱᱴᱮᱥᱴ ᱦᱩᱭ ᱞᱮᱱᱟ ᱟᱨ ᱚᱱᱟ ᱠᱚᱱᱴᱮᱥᱴ ᱨᱮ ᱟᱢ ᱫᱚ ᱯᱮᱦᱞᱟ ᱱᱟᱢᱵᱟᱨ ᱮᱢ ᱦᱮᱡ ᱪᱩᱠᱟᱹᱣ ᱠᱟᱱᱟ, ᱡᱟᱦᱟᱸ ᱫᱚ ᱟᱢ ᱫᱚ ᱡᱤᱭᱳ ᱥᱤᱢ, ᱮᱭᱟᱨᱴᱮᱞ ᱥᱤᱢ ᱮᱢ ᱤᱭᱩᱡᱽ ᱫᱟ, ᱟᱨ ᱱᱤᱛᱚᱜ ᱟᱢᱮᱢ ᱡᱤᱛᱟᱹᱣ ᱪᱩᱠᱟᱹᱣ ᱠᱟᱱᱟ ᱱᱤᱱᱟᱹᱜ ᱞᱟᱠᱷ ᱴᱟᱠᱟ᱾ ᱴᱟᱠᱟ, ᱱᱚᱝᱠᱟ ᱟᱢ ᱞᱟᱞᱚᱪ ᱠᱚ ᱮᱢᱟᱢᱟ᱾ ᱟᱨ ᱚᱱᱟ ᱞᱟᱞᱚᱪ ᱞᱟᱹᱜᱤᱫ ᱛᱮᱠᱚ ᱢᱮᱛᱟᱢᱟ ᱠᱤ ᱟᱢᱟᱜ ᱡᱟᱦᱟᱸ ᱮᱠᱟᱣᱩᱱᱴ ᱱᱟᱢᱵᱟᱨ ᱢᱮᱱᱟᱜᱼᱟ, ᱚᱱᱟ ᱠᱩᱞ ᱢᱮ᱾ ᱟᱢᱮᱢ ᱢᱮᱱᱟ ᱠᱤ ᱮᱠᱟᱣᱩᱱᱴ ᱱᱟᱢᱵᱟᱨ ᱠᱩᱞ ᱛᱮᱫᱚ ᱤᱧ ᱫᱚ ᱪᱮᱫ ᱯᱨᱚᱵᱞᱮᱢ ᱢᱮᱱᱟᱜ ᱛᱤᱧᱟᱹ? ᱮᱠᱟᱣᱩᱱᱴ ᱱᱟᱢᱵᱟᱨᱮᱢ ᱠᱩᱞᱟᱭᱟ, ᱮᱠᱟᱣᱩᱱᱴ ᱱᱟᱢᱵᱟᱨ ᱠᱩᱞ ᱛᱟᱭᱱᱚᱢᱮ ᱢᱮᱛᱟᱢᱟ ᱟᱢᱟᱜ ᱡᱟᱦᱟᱸ ᱮᱠᱟᱣᱩᱱᱴ ᱢᱮᱱᱟᱜᱼᱟ, ᱚᱱᱟ ᱫᱚ ᱥᱮᱢᱤ ᱮᱠᱟᱣᱩᱱᱴ ᱠᱟᱱᱟ, ᱢᱮᱱ ᱫᱟᱲᱮᱭᱟᱜᱼᱟ ᱵᱚᱱ ᱠᱟᱹᱴᱤᱡ ᱮᱠᱟᱣᱩᱱᱴ ᱠᱟᱱᱟ᱾ ᱚᱱᱟᱨᱮ ᱱᱩᱱᱟᱹᱜ ᱡᱟᱹᱥᱛᱤ ᱯᱚᱭᱥᱟ, ᱞᱟᱠᱷ ᱞᱟᱠᱷ ᱯᱚᱭᱥᱟ ᱵᱟᱝ ᱪᱟᱞᱟᱜ ᱠᱟᱱᱟ᱾ ᱚᱱᱟ ᱞᱟᱹᱜᱤᱫ ᱛᱮ ᱢᱤᱫᱴᱮᱱ ᱯᱨᱚᱥᱮᱥ ᱢᱮᱱᱟᱜᱼᱟ ᱜᱚᱨᱢᱮᱱᱴ, ᱚᱱᱟ ᱯᱨᱚᱥᱮᱥ ᱠᱟᱹᱢᱤ ᱦᱩᱭᱩᱜ ᱛᱟᱢᱟ᱾ ᱟᱜᱟᱨ ᱚᱱᱟ ᱯᱨᱚᱥᱮᱥ ᱮᱢ ᱠᱟᱹᱢᱤᱭᱮᱫᱟ, ᱢᱮᱱᱠᱷᱟᱱ ᱟᱢᱟᱜ ᱡᱟᱦᱟᱸ ᱠᱷᱟᱛᱟ ᱢᱮᱱᱟᱜᱼᱟ, ᱚᱱᱟᱨᱮ ᱯᱚᱭᱥᱟ ᱱᱤᱱᱟᱹᱜ ᱠᱨᱮᱰᱤᱴᱚᱜ ᱛᱟᱢᱟ᱾ ᱟᱨ ᱯᱚᱭᱥᱟ ᱨᱮᱱᱟᱜ ᱠᱷᱩᱥᱤ ᱫᱚ ᱚᱠᱚᱭ ᱵᱟᱝ ᱛᱟᱦᱮᱱ ᱠᱟᱱ ᱛᱟᱠᱚᱣᱟ, ᱯᱚᱭᱥᱟ ᱨᱮᱱᱟᱜ ᱞᱟᱞᱚᱪ ᱫᱚ ᱚᱠᱚᱭ ᱵᱟᱝ ᱛᱟᱦᱮᱱ ᱠᱟᱱ ᱛᱟᱠᱚᱣᱟ᱾ ᱞᱮᱠᱤᱱ ᱚᱱᱟ ᱞᱟᱞᱚᱪ ᱜᱮ ᱢᱤᱫ ᱫᱤᱱ ᱟᱹᱰᱤ ᱢᱟᱨᱟᱝ ᱯᱨᱚᱵᱞᱮᱢ ᱨᱮ ᱰᱟᱞᱟᱣ ᱫᱟᱲᱮᱭᱟᱵᱚᱱᱟᱭ᱾ ᱛᱚ ᱚᱱᱠᱟᱨᱮ ᱪᱮᱫ ᱠᱚ ᱪᱤᱠᱟᱭᱮᱫᱟ, ᱠᱩᱪ ᱦᱚᱲ ᱢᱮᱛᱟᱢᱟᱭ ᱠᱤ ᱟᱢᱟᱜ ᱡᱟᱦᱟᱸ ᱮᱠᱟᱣᱩᱱᱴ ᱢᱮᱱᱟᱜ ᱛᱟᱢᱟ, ᱠᱟᱹᱴᱤᱡ ᱮᱠᱟᱣᱩᱱᱴ ᱠᱟᱱᱟ, ᱚᱱᱟ ᱮᱠᱟᱣᱩᱱᱴ ᱨᱮᱱᱟᱜ ᱯᱨᱚᱥᱮᱥ ᱱᱤᱱᱟᱹᱜ ᱞᱟᱜᱟᱜ ᱠᱟᱱᱟ, ᱚᱱᱟ ᱠᱷᱟᱹᱛᱤᱨ ᱛᱮ ᱟᱢ 5000, 10,000 ᱥᱮ ᱢᱮᱱ ᱫᱟᱲᱮᱭᱟᱢᱟᱭ ᱠᱤ ᱡᱟᱦᱟᱸ ᱛᱤᱱᱟᱹᱜ ᱜᱮ ᱯᱚᱭᱥᱟ ᱩᱱᱤ ᱠᱚᱭ ᱫᱟᱲᱮᱭᱟᱢᱟᱭ, ᱟᱨ ᱠᱚᱭ ᱠᱟᱛᱮ ᱟᱢ ᱩᱱᱤ ᱮᱠᱟᱣᱩᱱᱴ ᱨᱮ ᱡᱮᱭᱥᱮ ᱠᱤ ᱯᱚᱭᱥᱟᱢ ᱵᱷᱮᱡᱟᱣᱟ, ᱡᱮᱭᱥᱮ ᱠᱤ ᱯᱚᱭᱥᱟᱢ ᱵᱷᱮᱡᱟᱣᱟ ᱟᱨ ᱵᱷᱮᱡᱟᱣ ᱛᱟᱭᱱᱚᱢ ᱟᱢᱟᱜ ᱡᱟᱦᱟᱸ ᱮᱠᱟᱣᱩᱱᱴ ᱢᱮᱱᱟᱜᱼᱟ, ᱯᱩᱨᱟᱹ ᱠᱮ ᱯᱩᱨᱟᱹ ᱵᱞᱚᱠ ᱜᱚᱫ ᱠᱟᱛᱟᱢᱟ ᱟᱢᱟᱜ ᱡᱟᱦᱟᱸ ᱱᱟᱢᱵᱟᱨ ᱢᱮᱱᱟᱜᱼᱟ, ᱟᱨ ᱯᱩᱨᱟᱹ ᱠᱮ ᱯᱩᱨᱟᱹ ᱟᱢᱟᱜ ᱡᱟᱦᱟᱸ ᱯᱚᱭᱥᱟ ᱢᱮᱱᱟᱜᱼᱟ, ᱚᱱᱟ ᱫᱚ ᱫᱟᱜ ᱨᱮ ᱪᱟᱞᱟᱣᱮᱱ ᱛᱟᱢᱟ᱾ ᱛᱚ ᱱᱚᱣᱟ ᱠᱚ ᱪᱤᱡᱽ ᱠᱷᱚᱱ ᱟᱣᱮᱭᱟᱨ ᱛᱟᱦᱮᱱ ᱛᱟᱵᱚᱱ ᱯᱮ, ᱥᱟᱵᱫᱷᱟᱱ ᱛᱟᱦᱮᱱ ᱛᱟᱵᱚᱱ ᱯᱮ᱾ ᱜᱟᱛᱮ ᱠᱚ, ᱱᱤᱛᱚᱜ ᱟᱹᱰᱤ ᱡᱟᱹᱥᱛᱤ ᱴᱨᱮᱱᱰ ᱨᱮ ᱢᱮᱱᱟᱜᱼᱟ, ᱢᱤᱫᱴᱮᱡ ᱠᱚᱞ ᱢᱮᱱᱟᱜᱼᱟ, ᱟᱨ ᱚᱱᱟ ᱠᱚᱞ ᱦᱤᱡᱩᱜᱼᱟ, ᱠᱚᱞ ᱠᱟᱛᱮ ᱢᱮᱛᱟᱢᱟ ᱠᱤ ᱤᱧ ᱫᱚ ᱯᱩᱞᱤᱥ ᱚᱯᱷᱤᱥᱟᱨᱤᱧ ᱨᱚᱲ ᱮᱫᱟ, ᱱᱚᱰᱮ ᱨᱮᱱ ᱯᱩᱞᱤᱥ ᱚᱯᱷᱤᱥᱟᱨᱤᱧ ᱨᱚᱲ ᱮᱫᱟ, ᱱᱩᱭ ᱠᱟᱹᱱᱟᱹᱧ, ᱦᱟᱹᱱᱤ ᱠᱟᱹᱱᱟᱹᱧ, ᱫᱤᱥ ᱠᱟᱹᱱᱟᱹᱧ, ᱫᱟᱭᱤᱴ ᱠᱟᱹᱱᱟᱹᱧ, ᱟᱭᱢᱟ ᱞᱮᱠᱟᱱᱟᱜ ᱪᱤᱡᱽ ᱮ ᱞᱟᱹᱭᱟᱢᱟ᱾ ᱟᱨ ᱢᱮᱛᱟᱢᱟ ᱟᱢ ᱡᱟᱦᱟᱸ ᱛᱤᱱᱟᱹᱜ ᱢᱳᱵᱟᱭᱤᱞ ᱨᱮ ᱡᱟᱦᱟᱸ ᱛᱤᱱᱟᱹᱜ ᱣᱮᱵᱥᱟᱭᱤᱴ ᱮᱢ ᱤᱭᱩᱡᱽ ᱮᱫᱟ, ᱡᱚᱛᱚ ᱪᱤᱡᱽ ᱟᱜ ᱮᱠᱥᱮᱥ ᱤᱧ ᱴᱷᱮᱱ ᱢᱮᱱᱟᱜᱼᱟ, ᱟᱨ ᱱᱚᱣᱟ ᱠᱷᱟᱹᱛᱤᱨ ᱛᱮ ᱟᱢᱟᱜ ᱟᱹᱰᱤ ᱢᱟᱨᱟᱝ ᱠᱮᱥ ᱦᱩᱭ ᱫᱟᱲᱮᱭᱟᱜᱼᱟ᱾ ᱟᱨ ᱟᱜᱟᱨ ᱟᱢ ᱱᱚᱣᱟ ᱠᱟᱹᱢᱤ ᱵᱟᱢ ᱠᱟᱹᱢᱤ ᱠᱮᱫᱟ, ᱢᱮᱱᱠᱷᱟᱱ ᱫᱚ ᱟᱢ 4 ᱵᱟᱡᱮ ᱛᱮ ᱟᱯᱮᱭᱟᱜ ᱚᱲᱟᱜ ᱨᱮ ᱯᱩᱞᱤᱥ ᱠᱚ ᱪᱟᱞᱟᱜᱼᱟ ᱟᱨ ᱟᱢ ᱠᱚ ᱮᱨᱮᱥᱴ ᱢᱮᱭᱟ, ᱟᱨ ᱮᱨᱮᱥᱴ ᱠᱟᱛᱮ ᱛᱷᱟᱱᱟ ᱨᱮ ᱟᱢ ᱫᱚᱢ ᱪᱟᱞᱟᱜᱼᱟ᱾ ᱟᱨ ᱟᱢᱨᱮᱱ ᱡᱟᱦᱟᱸ ᱜᱚ ᱵᱟᱵᱟ ᱢᱮᱱᱟᱜ ᱠᱚ, ᱩᱱᱠᱩᱣᱟᱜ ᱛᱤᱱᱟᱹᱜ ᱠᱩᱠᱢᱩ ᱛᱟᱦᱮᱸ ᱞᱮᱱ ᱛᱟᱠᱚᱣᱟ, ᱡᱟᱦᱟᱸ ᱟᱢ ᱥᱟᱶᱛᱮ ᱰᱨᱤᱢ ᱠᱚ ᱧᱮᱞ ᱟᱠᱟᱫ ᱛᱟᱦᱮᱱᱟ, ᱚᱱᱟ ᱡᱚᱛᱚ ᱪᱤᱡᱽ ᱠᱷᱟᱨᱟᱯ ᱩᱛᱟᱹᱨᱚᱜᱼᱟ᱾ ᱟᱭᱢᱟ ᱞᱮᱠᱟᱱᱟᱜ ᱪᱤᱡᱽ ᱢᱮᱱᱟᱜᱼᱟ ᱜᱟᱛᱮ ᱠᱚ, ᱛᱤᱦᱤᱧ ᱱᱚᱣᱟ ᱠᱚ ᱪᱤᱡᱽ, fraud call, fraud message, fraud link, fraud app ᱠᱷᱚᱱ ᱵᱟᱧᱪᱟᱣ ᱠᱟᱛᱮ ᱯᱮ ᱛᱟᱦᱮᱱ ᱛᱟᱵᱚᱱᱟ, ᱟᱨ ᱵᱟᱝᱠᱷᱟᱱ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱛᱤᱦᱤᱧ ᱱᱚᱝᱠᱟᱱᱟᱜ ᱜᱷᱚᱴᱱᱟ ᱧᱮᱞ ᱪᱩᱠᱟᱹᱣ ᱠᱟᱱᱟ, ᱡᱟᱦᱟᱸᱭ ᱫᱚ ᱟᱭᱢᱟ ᱜᱟᱱ ᱦᱚᱲ ᱥᱟᱶᱛᱮ ᱱᱚᱝᱠᱟᱱᱟᱜ ᱜᱷᱚᱴᱱᱟ ᱦᱩᱭ ᱪᱩᱠᱟᱹᱣ ᱠᱟᱱᱟ, ᱡᱟᱦᱟᱸ ᱫᱚ ᱱᱚᱝᱠᱟᱱᱟᱜ ᱜᱷᱚᱴᱱᱟ ᱦᱩᱭ ᱛᱟᱭᱱᱚᱢ ᱟᱠᱚᱣᱟᱜ ᱡᱤᱣᱤ ᱠᱚ ᱤᱫᱤ ᱪᱩᱠᱟᱹᱣ ᱟᱠᱟᱫ ᱛᱟᱠᱚᱣᱟ᱾ ᱪᱮᱫᱟᱜ ᱥᱮ ᱠᱳᱭ ᱨᱟᱥᱛᱟ ᱜᱮ ᱵᱟᱝ ᱥᱟᱨᱮᱡ ᱠᱟᱱᱟ, ᱠᱳᱭ ᱨᱟᱥᱛᱟ ᱜᱮ ᱵᱟᱹᱱᱩᱜᱼᱟ ᱚᱠᱟ ᱥᱮᱫ ᱪᱟᱞᱟᱣ ᱩᱱᱤ ᱢᱮᱱᱛᱮ᱾ ᱜᱟᱛᱮ ᱠᱚ, ᱛᱤᱦᱤᱧ ᱟᱭᱢᱟ ᱜᱟᱱ ᱚᱱᱠᱟᱱᱟᱜ ᱮᱯ ᱢᱮᱱᱟᱜᱼᱟ, ᱡᱟᱦᱟᱸ ᱮᱯ ᱫᱚ ᱱᱚᱣᱟᱭ ᱫᱟᱣᱟᱭᱮᱫᱟ ᱠᱤ ᱟᱢ ᱡᱟᱦᱟᱸᱭ ᱦᱚᱲ ᱥᱟᱶ ᱛᱮᱜᱮ ᱜᱟᱞᱢᱟᱨᱟᱣ ᱫᱟᱲᱮᱭᱟᱜᱼᱟᱢ, ᱵᱷᱤᱰᱤᱭᱳ ᱠᱚᱞ ᱨᱮᱢ ᱜᱟᱞᱢᱟᱨᱟᱣ ᱫᱟᱲᱮᱭᱟᱜᱼᱟ᱾ ᱢᱤᱫ ᱵᱟᱨ ᱣᱟᱴᱥᱮᱯ ᱨᱮᱦᱚᱸ ᱵᱷᱤᱰᱤᱭᱳ ᱠᱚᱞ ᱦᱤᱡᱩᱜ ᱛᱟᱦᱮᱱᱟ, ᱟᱨ ᱵᱷᱤᱰᱤᱭᱳ ᱠᱚᱞ ᱦᱮᱡ ᱠᱟᱛᱮ ᱟᱜᱽᱞᱟ ᱡᱟᱦᱟᱸ ᱯᱟᱨᱥᱚᱱ ᱮ ᱯᱷᱳᱱ ᱟᱢᱟ, ᱩᱱᱤᱭᱟᱜ ᱯᱷᱳᱴᱳ ᱫᱚ ᱟᱢ ᱵᱟᱢ ᱧᱮᱞ ᱧᱟᱢ ᱫᱟᱲᱮᱭᱟᱜᱼᱟ, ᱥᱤᱨᱯᱷ ᱟᱢᱟᱜ ᱜᱮ ᱯᱷᱳᱴᱳ ᱧᱮᱞᱚᱜᱼᱟ᱾ ᱟᱢᱟᱜ ᱡᱟᱦᱟᱸ ᱯᱷᱳᱴᱳ ᱧᱮᱞᱚᱜᱼᱟ, ᱩᱱᱤ ᱟᱢᱟᱜ ᱯᱷᱳᱴᱳ ᱢᱤᱫᱴᱮᱡ ᱨᱮᱠᱚᱨᱰ ᱠᱟᱛᱮ, ᱥᱠᱨᱤᱱ ᱨᱮᱠᱚᱨᱰ ᱠᱟᱛᱮ ᱚᱱᱟ ᱢᱤᱫᱴᱮᱡ ᱵᱷᱤᱰᱤᱭᱳ ᱵᱮᱱᱟᱣ ᱛᱟᱢᱟ᱾ ᱟᱨ ᱵᱷᱤᱰᱤᱭᱳ ᱵᱮᱱᱟᱣ ᱠᱟᱛᱮ ᱚᱱᱟ ᱵᱷᱤᱰᱤᱭᱳ ᱨᱮᱱᱟᱜ ᱛᱟᱭᱚᱢ ᱛᱮ ᱢᱮᱛᱟᱢᱟᱭ ᱠᱤ ᱟᱜᱟᱨ ᱟᱢ ᱱᱤᱱᱟᱹᱜ ᱯᱚᱭᱥᱟ ᱵᱟᱢ ᱤᱢᱟᱹᱧ ᱠᱟᱱᱟ, ᱢᱮᱱᱠᱷᱟᱱ ᱱᱚᱣᱟ ᱵᱷᱤᱰᱤᱭᱳ ᱵᱷᱟᱭᱨᱟᱞ ᱜᱚᱫ ᱠᱟᱛᱟᱢᱟᱹᱧ, ᱱᱚᱣᱟ ᱵᱷᱤᱰᱤᱭᱳ ᱟᱢᱨᱮᱱ ᱡᱟᱦᱟᱸ ᱛᱤᱱᱟᱹᱜ ᱨᱤᱞᱮᱴᱤᱵᱷ ᱢᱮᱱᱟᱜ ᱠᱚᱣᱟ ᱩᱱᱠᱩ ᱴᱷᱮᱡ ᱱᱚᱣᱟ ᱵᱷᱤᱰᱤᱭᱳᱧ ᱥᱮᱭᱟᱨ ᱜᱚᱫ ᱠᱟᱛᱟᱢᱟ, ᱡᱚᱛᱚ ᱦᱚᱲ ᱩᱱᱠᱩᱧ ᱵᱷᱮᱡᱟ ᱠᱚᱣᱟ ᱡᱟᱦᱟᱸᱭ ᱴᱷᱮᱡ ᱟᱯᱮᱨᱮᱱ ᱨᱤᱞᱮᱴᱤᱵᱷ ᱠᱟᱱᱟ ᱠᱚ᱾ ᱛᱚ ᱱᱚᱣᱟ ᱤᱫᱤ ᱠᱟᱛᱮ ᱟᱢ ᱫᱚᱢ ᱢᱮᱱᱟ ᱠᱤ ᱵᱟᱝ, ᱤᱧᱟᱹᱜ ᱱᱚᱝᱠᱟᱱᱟᱜ ᱵᱷᱤᱰᱤᱭᱳ ᱵᱤᱞᱠᱩᱞ ᱜᱮ ᱟᱞᱚᱢ ᱵᱷᱟᱭᱨᱟᱞ ᱛᱤᱧᱟ, ᱟᱨ ᱱᱚᱣᱟ ᱤᱫᱤ ᱠᱟᱛᱮ ᱟᱭᱢᱟ ᱜᱟᱱ ᱯᱚᱭᱥᱟ ᱟᱢᱮ ᱠᱚᱭ ᱫᱟᱲᱮᱭᱟᱢᱟ᱾ ᱜᱟᱛᱮ ᱠᱚ, ᱱᱚᱣᱟ ᱫᱚ ᱠᱳᱭ ᱯᱮᱦᱞᱤ ᱜᱷᱚᱴᱱᱟ ᱫᱚ ᱵᱟᱝ ᱠᱟᱱᱟ, ᱥᱮ ᱱᱚᱣᱟ ᱫᱚ ᱠᱳᱭ ᱯᱚᱥᱤᱵᱤᱞᱤᱴᱤ ᱜᱷᱚᱴᱱᱟ ᱫᱚ ᱵᱟᱝ ᱠᱟᱱᱟ᱾ ᱱᱚᱝᱠᱟᱱᱟᱜ ᱜᱷᱚᱴᱱᱟ ᱦᱩᱭ ᱪᱩᱠᱟᱹᱣ ᱠᱟᱱᱟ᱾ ᱱᱚᱝᱠᱟᱱᱟᱜ ᱜᱷᱚᱴᱱᱟ ᱨᱮ ᱟᱭᱢᱟ ᱜᱟᱱ ᱦᱚᱲ ᱯᱚᱭᱥᱟ ᱮᱢ ᱮᱢ ᱛᱮᱠᱚ ᱛᱷᱟᱠᱟᱣ ᱪᱟᱵᱟᱣ ᱠᱟᱱᱟ, ᱟᱨ ᱞᱟᱥᱴ ᱨᱮ ᱟᱠᱚᱣᱟᱜ ᱡᱤᱣᱤ ᱮᱢᱚᱜ ᱦᱩᱭ ᱪᱩᱠᱟᱹᱣ ᱠᱟᱱ ᱛᱟᱠᱚᱣᱟ, ᱟᱠᱚᱣᱟᱜ ᱡᱤᱣᱤ ᱠᱚ ᱤᱫᱤ ᱪᱩᱠᱟᱹᱣ ᱟᱠᱟᱫ ᱛᱟᱠᱚᱣᱟ᱾ ᱟᱨ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱠᱚᱣᱟᱜ ᱡᱟᱦᱟᱸ ᱨᱮᱥᱯᱮᱠᱴ ᱢᱮᱱᱟᱜᱼᱟ᱾ ᱟᱵᱚ ᱫᱚ ᱡᱟᱦᱟᱸ ᱥᱚᱢᱟᱡᱽ ᱨᱮᱵᱚᱱ ᱛᱟᱦᱮᱱ ᱠᱟᱱᱟ, ᱱᱚᱣᱟ ᱥᱚᱢᱟᱡᱽ ᱨᱮ ᱤᱡᱽᱡᱚᱛ ᱢᱮᱱᱟᱜ ᱛᱟᱵᱚᱱᱟ᱾ ᱟᱜᱟᱨ ᱱᱚᱣᱟ ᱥᱚᱢᱟᱡᱽ ᱨᱮ, ᱡᱟᱦᱟᱸ ᱥᱚᱢᱟᱡᱽ ᱨᱮᱢ ᱛᱟᱦᱮᱱ ᱠᱟᱱᱟ, ᱡᱟᱦᱟᱸᱴᱟᱜ ᱥᱳᱥᱟᱭᱴᱤ ᱨᱮᱢ ᱫᱩᱲᱩᱵ ᱛᱤᱸᱜᱩᱱ ᱠᱟᱱᱟ, ᱚᱸᱰᱮ ᱜᱮ ᱟᱜᱟᱨ ᱟᱢᱟᱜ ᱤᱡᱽᱡᱚᱛ ᱪᱟᱵᱟᱜ ᱛᱟᱢᱟ, ᱛᱚ ᱟᱢ ᱪᱮᱫ ᱞᱮᱠᱟᱢ ᱵᱩᱡᱷᱟᱹᱣᱟ? ᱛᱚ ᱱᱚᱣᱟ ᱤᱫᱤ ᱠᱟᱛᱮ ᱜᱮ ᱟᱭᱢᱟ ᱜᱟᱱ ᱦᱚᱲᱟᱜ ᱚᱱᱞᱟᱭᱤᱱ ᱯᱷᱨᱚᱰ ᱨᱮ ᱟᱠᱚᱣᱟᱜ ᱡᱤᱣᱤ ᱦᱚᱸᱠᱚ ᱤᱫᱤ ᱪᱩᱠᱟᱹᱣ ᱟᱠᱟᱫ ᱛᱟᱠᱚᱣᱟ᱾ ᱪᱮᱫᱟᱜ ᱥᱮ ᱛᱤᱦᱤᱧ ᱟᱵᱚ ᱴᱷᱮᱱ ᱟᱣᱮᱨᱱᱮᱥ ᱨᱮᱱᱟᱜ ᱠᱟᱹᱢᱤ ᱢᱮᱱᱟᱜᱼᱟ᱾ ᱛᱤᱦᱤᱧ ᱟᱭᱢᱟ ᱜᱟᱱ ᱦᱚᱲ ᱵᱟᱵᱚᱱ ᱵᱟᱲᱟᱭᱟ ᱠᱤ ᱟᱵᱚ ᱛᱤᱱᱟᱹᱜ ᱛᱟᱹᱨᱤᱠᱟ, ᱢᱟᱞᱴᱤᱯᱟᱞ ᱛᱟᱹᱨᱤᱠᱟ ᱛᱮ ᱟᱵᱚ ᱠᱚ ᱮᱲᱮ ᱫᱟᱲᱮᱭᱟᱵᱚᱱᱟ᱾ ᱛᱤᱦᱤᱧ ᱥᱳᱥᱟᱞ ᱢᱤᱰᱤᱭᱟ ᱨᱮ ᱟᱭᱢᱟ ᱜᱟᱱ ᱱᱚᱝᱠᱟ ᱮᱰ ᱵᱚᱱ ᱧᱮᱞᱟ, ᱡᱟᱦᱟᱸ ᱮᱰ ᱠᱟᱛᱮ ᱟᱵᱚ ᱵᱚᱱ ᱢᱮᱱᱫᱟ ᱥᱟᱹᱨᱤᱜᱮ ᱱᱚᱣᱟ ᱫᱚ ᱥᱟᱹᱨᱤ ᱠᱟᱱᱟ ᱥᱮ ᱵᱟᱝ ᱠᱟᱱᱟ᱾ ᱟᱭᱢᱟ ᱜᱟᱱ ᱦᱚᱲ ᱴᱨᱟᱭ ᱨᱮᱱᱟᱜ ᱠᱚ ᱠᱳᱥᱤᱥ ᱮᱫᱟ᱾ ᱥᱟᱱᱟᱢ ᱠᱷᱚᱱ ᱞᱟᱦᱟ ᱨᱤᱧ ᱞᱟᱹᱭ ᱯᱮᱭᱟ ᱠᱤ ᱦᱟᱨᱮᱠ ᱪᱤᱡᱽ ᱥᱳᱥᱟᱞ ᱢᱤᱰᱤᱭᱟ ᱨᱮ ᱧᱮᱞᱚᱜ ᱠᱟᱱ ᱥᱟᱱᱟᱢᱟᱜ ᱪᱤᱡᱽ ᱫᱚ ᱴᱨᱩ ᱮᱱᱰ ᱚᱛᱷᱮᱱᱴᱤᱠ ᱵᱟᱝ ᱦᱩᱭ ᱫᱟᱲᱮᱭᱟᱜᱼᱟ᱾ ᱚᱱᱟᱛᱮ ᱵᱟᱧᱪᱟᱣ ᱠᱟᱛᱮ ᱱᱚᱣᱟ ᱠᱚ ᱪᱤᱡᱽ ᱠᱷᱚᱱ ᱛᱟᱦᱮᱱ ᱛᱟᱵᱚᱱ ᱯᱮ, ᱟᱨ ᱵᱟᱝᱠᱷᱟᱱ ᱜᱟᱛᱮ ᱠᱚ ᱢᱤᱫ ᱫᱤᱱ ᱥᱤᱨᱯ ᱟᱸᱫᱷᱮᱨᱟ ᱠᱮ ᱥᱤᱣᱟ ᱪᱮᱫ ᱜᱮ ᱵᱟᱯᱮ ᱧᱮᱞ ᱧᱟᱢᱟ᱾ ᱟᱨ ᱢᱤᱫ ᱫᱤᱱ ᱚᱱᱠᱟᱱᱟᱜ ᱥᱴᱮᱡᱽ ᱦᱤᱡᱩᱜ ᱛᱟᱯᱮᱭᱟ ᱡᱟᱦᱟᱸ ᱨᱮᱫᱚ ᱱᱚᱣᱟ ᱥᱤᱨᱯ ᱥᱚᱪ ᱦᱤᱡᱩᱜᱼᱟ ᱫᱤᱢᱟᱜᱽ ᱨᱮ, ᱟᱜᱟᱨ ᱢᱤᱫᱴᱮᱡ ᱚᱱᱟ ᱜᱟᱹᱞᱛᱤ ᱵᱟᱹᱧ ᱜᱟᱹᱞᱛᱤ ᱞᱮᱠᱷᱟᱱ ᱛᱤᱦᱤᱧ ᱥᱟᱭᱟᱫ ᱟᱹᱰᱤ ᱜᱮ ᱥᱩᱠᱩᱱ ᱛᱤᱧ ᱛᱟᱦᱮᱸ ᱠᱚᱜᱼᱟ, ᱛᱤᱦᱤᱧ ᱥᱟᱭᱟᱫ ᱟᱹᱰᱤ ᱜᱮ ᱪᱮᱱ ᱥᱩᱠᱩᱱ ᱛᱤᱧ ᱛᱟᱦᱮᱸ ᱠᱚᱜᱼᱟ᱾ ᱞᱮᱠᱤᱱ ᱱᱤᱛᱚᱜ ᱚᱱᱠᱟᱱᱟᱜ ᱥᱛᱷᱤᱛᱤ ᱯᱟᱭᱫᱟ ᱟᱠᱟᱱᱟ ᱡᱟᱦᱟᱸ ᱫᱚ ᱥᱤᱨᱯ ᱡᱤᱣᱤ ᱤᱫᱤ ᱪᱷᱟᱲᱟ ᱟᱨ ᱠᱳᱭ ᱨᱟᱥᱛᱟ ᱜᱮ ᱵᱟᱝ ᱧᱮᱞ ᱧᱟᱢᱚᱜ ᱠᱟᱱᱟ᱾ ᱟᱭᱢᱟ ᱜᱟᱱ ᱦᱚᱲ ᱱᱚᱝᱠᱟ ᱠᱚ ᱢᱮᱱ ᱠᱟᱜᱼᱟ, ᱟᱭᱢᱟ ᱜᱟᱱ ᱦᱚᱲᱟᱜ ᱱᱚᱝᱠᱟ ᱩᱯᱟᱹᱭ ᱢᱮᱱᱟᱜᱼᱟ, ᱟᱭᱢᱟ ᱜᱟᱱ ᱦᱚᱲᱟᱜ ᱡᱟᱦᱟᱸ ᱞᱮᱴᱟᱨ ᱡᱤᱣᱤ ᱤᱫᱤ ᱠᱷᱚᱱ ᱞᱟᱦᱟᱨᱮ ᱱᱚᱝᱠᱟ ᱚᱞ ᱠᱟᱛᱮ ᱠᱚ ᱪᱟᱞᱟᱣ ᱪᱩᱠᱟᱹᱣ ᱠᱟᱱᱟ᱾ ᱛᱚ ᱱᱚᱣᱟ ᱠᱚ ᱪᱤᱡᱽ ᱠᱷᱚᱱ ᱵᱟᱧᱪᱟᱣ ᱠᱟᱛᱮ ᱛᱟᱦᱮᱱ ᱛᱟᱵᱚᱱ ᱯᱮ, ᱪᱮᱫᱟᱜ ᱥᱮ ᱱᱤᱛᱚᱜ ᱠᱤᱥᱤ ᱵᱷᱤ ᱤᱱᱥᱟᱱ ᱯᱟᱨ ᱢᱚᱛᱞᱚᱵ ᱴᱨᱟᱥᱴ ᱠᱟᱨᱱᱟ मतलब खुद के पैर पे कुल्हाड़ी मारने के बराबर होगा। ᱟᱭᱢᱟ ᱪᱤᱡᱽ ᱮ ᱥᱟᱢᱡᱷᱟᱣ ᱢᱮᱭᱟ, ᱟᱭᱢᱟ ᱪᱤᱡᱽ ᱮ ᱢᱮᱛᱟᱢᱟ, ᱞᱮᱠᱤᱱ ᱜᱟᱛᱮ ᱠᱚ, ᱚᱱᱟ ᱠᱮ ᱯᱤᱪᱷᱮ ᱨᱮ ᱟᱭᱢᱟ ᱜᱟᱱ ᱢᱟᱠᱥᱟᱫ ᱩᱱᱤᱭᱟᱜ ᱛᱟᱦᱮᱱ ᱛᱟᱭᱟ᱾ ᱱᱤᱛᱚᱜ ᱫᱚ ᱥᱚᱪ ᱯᱮ, ᱱᱚᱣᱟ ᱥᱳᱥᱟᱞ ᱢᱤᱰᱤᱭᱟ ᱥᱮ ᱱᱚᱣᱟ ᱢᱚᱛᱞᱚᱵᱤ ᱫᱩᱱᱤᱭᱟ ᱨᱮ ᱚᱠᱚᱭ ᱦᱚᱸ ᱚᱠᱚᱭ ᱱᱚᱝᱠᱟ ᱤᱱᱥᱟᱱ ᱵᱟᱹᱱᱩᱜ ᱠᱚᱣᱟ ᱡᱟᱦᱟᱸᱭ ᱫᱚ ᱟᱭᱟᱜ ᱟᱜᱟᱨ ᱯᱨᱚᱯᱷᱤᱴ ᱵᱟᱹᱱᱩᱜᱼᱟ ᱢᱮᱱᱠᱷᱟᱱ ᱟᱢ ᱦᱟᱭ ᱚᱞ ᱠᱟᱛᱮ ᱵᱷᱮᱡᱟ ᱟᱢᱟ᱾ ᱱᱚᱝᱠᱟ ᱫᱚ ᱵᱤᱞᱠᱩᱞ ᱜᱮ ᱪᱤᱡᱽ ᱵᱟᱹᱱᱩᱜᱼᱟ᱾ ᱱᱚᱣᱟ ᱫᱚ ᱥᱤᱨᱯ ᱚᱨ ᱥᱤᱨᱯ ᱢᱤᱫᱴᱮᱡ ᱴᱨᱮᱯ ᱠᱟᱱᱟ, ᱢᱮᱱ ᱫᱟᱲᱮᱭᱟᱜᱼᱟ ᱵᱚᱱ ᱢᱤᱫᱴᱮᱡ ᱴᱨᱮᱯ ᱠᱟᱱᱟ᱾ ᱦᱚᱲ ᱚᱱᱟ ᱴᱨᱮᱯ ᱨᱮ ᱚᱠᱟ ᱞᱮᱠᱟ ᱛᱮᱠᱚ ᱟᱹᱜᱩᱭᱮᱫ ᱠᱚᱣᱟ᱾ ᱛᱤᱦᱤᱧ ᱦᱚᱲ ᱪᱮᱫ ᱥᱳᱥᱟᱞ ᱢᱤᱰᱤᱭᱟ ᱨᱮᱢ ᱥᱟᱨᱪ ᱮᱫᱟ ᱟᱢ, ᱚᱱᱟ ᱦᱤᱥᱟᱹᱵ ᱛᱮ ᱟᱢᱟᱜ ᱜᱩᱜᱚᱞ ᱨᱮ ᱪᱮᱫ ᱞᱮᱠᱟᱢ ᱥᱟᱨᱪ ᱮᱫᱟ, ᱚᱱᱟ ᱦᱤᱥᱟᱹᱵ ᱛᱮ ᱟᱢ ᱮᱰ ᱮ ᱮᱢᱟᱢᱟ, ᱟᱨ ᱚᱱᱟ ᱮᱰ ᱞᱮᱠᱟᱱᱟᱜ ᱴᱨᱮᱯ ᱨᱮᱜᱮ ᱟᱢᱮᱢ ᱪᱟᱞᱟᱜᱼᱟ᱾ ᱡᱮᱞᱮᱠᱟ ᱟᱢᱟᱜ ᱤᱱᱴᱟᱨᱮᱥᱴ ᱢᱮᱱᱟᱜ ᱛᱟᱢᱟ, ᱚᱱᱟ ᱦᱤᱥᱟᱹᱵ ᱛᱮᱜᱮ ᱟᱢ ᱮᱰ ᱠᱚ ᱩᱫᱩᱜ ᱟᱢᱟ, ᱟᱨ ᱚᱱᱟ ᱮᱰ ᱞᱮᱠᱟᱱᱟᱜ ᱮᱯ ᱜᱮ ᱟᱢᱮᱢ ᱰᱟᱣᱩᱱᱞᱳᱰᱟ, ᱟᱨ ᱚᱱᱟ ᱦᱤᱥᱟᱹᱵ ᱛᱮᱜᱮ ᱟᱢ ᱦᱚᱸ ᱚᱱᱠᱟᱱᱟᱜ ᱴᱨᱮᱯ ᱨᱮᱢ ᱯᱷᱟᱸᱥᱟᱣ ᱫᱟᱲᱮᱭᱟᱜᱼᱟ, ᱟᱨ ᱢᱤᱫ ᱫᱤᱱ ᱟᱹᱰᱤ ᱢᱟᱨᱟᱝ ᱯᱨᱚᱵᱞᱮᱢ ᱨᱮᱢ ᱯᱟᱲᱟᱣ ᱫᱟᱲᱮᱭᱟᱜᱼᱟ᱾ ᱜᱟᱛᱮ ᱠᱚ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱤᱦᱤᱧ ᱥᱳᱥᱟᱞ ᱢᱤᱰᱤᱭᱟ ᱨᱮ ᱠᱩᱪ ᱚᱱᱠᱟ ᱭᱩᱣᱟ ᱢᱮᱱᱟᱜ ᱠᱚᱣᱟ, ᱡᱟᱦᱟᱸ ᱫᱚ ᱟᱭᱢᱟ ᱜᱟᱱ ᱟᱠᱚᱣᱟᱜ ᱟᱣᱟᱨᱱᱮᱥ ᱵᱟᱝ ᱠᱮ ᱠᱟᱨᱚᱱ ᱛᱮ ᱟᱭᱢᱟ ᱞᱮᱠᱟᱱᱟᱜ ᱫᱩᱠ ᱟᱨ ᱛᱟᱠᱞᱤᱯ ᱠᱚ ᱧᱮᱞ ᱪᱩᱠᱟᱹᱣ ᱠᱟᱜᱼᱟ, ᱟᱨ ᱟᱭᱢᱟ ᱜᱟᱱ ᱯᱟᱭᱥᱟ ᱦᱚᱸᱠᱚ ᱤᱫᱤ ᱪᱩᱠᱟᱹᱣ ᱠᱟᱜᱼᱟ ᱦᱟᱱᱛᱮ ᱱᱟᱛᱮ᱾ ᱜᱟᱛᱮ ᱠᱚ, ᱱᱚᱣᱟ ᱥᱳᱥᱟᱞ ᱢᱤᱰᱤᱭᱟ ᱨᱮᱱᱟᱜ ᱫᱚᱨ ᱨᱮ ᱠᱩᱪ ᱚᱱᱠᱟᱱᱟᱜ ᱠᱟᱹᱢᱤ ᱛᱟᱵᱚᱱ ᱯᱮ, ᱥᱳᱥᱟᱞ ᱢᱤᱰᱤᱭᱟ ᱛᱮ ᱧᱩᱛᱩᱢ ᱧᱟᱢ ᱛᱟᱵᱚᱱ ᱯᱮ, ᱱᱟ ᱠᱤ ᱥᱳᱥᱟᱞ ᱢᱤᱰᱤᱭᱟ ᱨᱮ ᱟᱯᱮ ᱟᱭᱢᱟ ᱜᱟᱱ ᱚᱱᱠᱟᱱᱟᱜ ᱯᱷᱨᱚᱰ ᱠᱮ ᱪᱟᱠᱠᱟᱨ ᱨᱮ ᱯᱟᱲᱟᱜ ᱛᱟᱵᱚᱱ ᱯᱮ᱾ ᱪᱮᱫᱟᱜ ᱥᱮ ᱱᱤᱛᱚᱜ ᱥᱳᱥᱟᱞ ᱢᱤᱰᱤᱭᱟ ᱨᱮ ᱠᱩᱪ ᱦᱚᱲ ᱥᱳᱥᱟᱞ ᱢᱤᱰᱤᱭᱟ ᱵᱮᱥ ᱛᱟᱹᱨᱤᱠᱟ ᱛᱮᱠᱚ ᱤᱭᱩᱡᱽ ᱫᱟ, ᱟᱨ ᱥᱳᱥᱟᱞ ᱢᱤᱰᱤᱭᱟ ᱠᱷᱚᱱ ᱛᱤᱦᱤᱧ ᱤᱱᱟᱹᱜ ᱡᱟᱹᱥᱛᱤ ᱟᱠᱚᱣᱟᱜ ᱡᱚᱢ ᱧᱩ ᱨᱮᱱᱟᱜ ᱩᱯᱟᱹᱭ ᱫᱚ ᱡᱟᱹᱨᱩᱲ ᱠᱚ ᱞᱟᱜᱟᱣ ᱟᱠᱟᱫ ᱜᱮᱭᱟ᱾ ᱞᱮᱠᱤᱱ ᱠᱩᱪ ᱦᱚᱲ ᱢᱮᱱᱟᱜ ᱠᱚᱣᱟ ᱡᱟᱦᱟᱸ ᱫᱚ ᱥᱳᱥᱟᱞ ᱢᱤᱰᱤᱭᱟ ᱠᱮ ᱢᱟᱫᱷᱭᱚᱢ ᱛᱮᱜᱮ ᱚᱱᱠᱟᱱᱟᱜ ᱠᱟᱹᱢᱤ ᱠᱚ ᱠᱟᱹᱢᱤᱭᱮᱫᱟ, ᱡᱟᱦᱟᱸ ᱫᱚ ᱟᱭᱢᱟ ᱜᱟᱱ ᱦᱚᱲ ᱥᱤᱨᱤᱯ ᱢᱮᱫ ᱨᱮᱱᱟᱜ ᱡᱟᱹᱯᱤᱫ ᱠᱚ ᱚᱴᱟᱝᱮᱫ ᱛᱟᱠᱚᱣᱟ, ᱟᱨ ᱢᱤᱫ ᱫᱤᱱ ᱩᱱᱠᱩ ᱱᱚᱣᱟ ᱫᱩᱱᱤᱭᱟᱹ ᱠᱷᱚᱱ ᱜᱮ ᱢᱚᱛᱞᱚᱵ ᱪᱟᱞᱟᱜ ᱞᱟᱹᱜᱤᱫ ᱠᱚ ᱢᱚᱡᱽᱵᱩᱨ ᱩᱛᱟᱹᱨᱮᱫ ᱠᱚᱣᱟ᱾ ᱵᱩᱡᱷᱟᱹᱣ ᱫᱟᱲᱮᱭᱟᱜ ᱵᱚᱱ ᱠᱤ ᱪᱮᱫ ᱞᱮᱠᱟ ᱱᱤᱛᱚᱜ ᱡᱩᱜᱽ ᱥᱮᱴᱮᱨ ᱟᱠᱟᱱᱟ, ᱟᱨ ᱱᱚᱣᱟ ᱡᱩᱜᱽ ᱨᱮ ᱟᱜᱟᱨ ᱛᱷᱚᱲᱟ ᱜᱟᱱ ᱦᱚᱸ ᱥᱟᱵᱫᱷᱟᱱᱤ ᱚᱪᱚᱜ ᱮᱱ ᱛᱟᱵᱚᱱᱟ, ᱢᱮᱱᱠᱷᱟᱱ ᱛᱷᱚᱲᱟ ᱜᱟᱱ ᱦᱚᱸ ᱟᱜᱟᱨ ᱡᱟᱦᱟᱸᱭ ᱴᱷᱮᱱ ᱵᱚᱱ ᱵᱤᱥᱣᱟᱥ ᱮᱱᱟ, ᱢᱮᱱᱠᱷᱟᱱ ᱜᱟᱛᱮ ᱠᱚ, ᱱᱚᱣᱟ ᱴᱟᱭᱤᱢ ᱨᱮ ᱚᱠᱚᱭ ᱦᱚᱸ ᱚᱱᱠᱟ ᱫᱚ ᱵᱟᱹᱱᱩᱜ ᱵᱚᱱᱟ ᱡᱟᱦᱟᱸᱭ ᱴᱷᱮᱱ ᱫᱤᱢᱟᱜᱽ ᱵᱟᱹᱱᱩᱜᱼᱟ, ᱡᱟᱦᱟᱸᱭ ᱚᱠᱚᱭ ᱦᱚᱸ ᱱᱚᱝᱠᱟ ᱵᱟᱹᱱᱩᱜ ᱵᱚᱱᱟ ᱡᱟᱦᱟᱸᱭ ᱫᱚ ᱱᱚᱞᱮᱡᱮᱵᱚᱞ ᱵᱟᱹᱱᱩᱜ ᱵᱚᱱᱟ᱾ ᱱᱚᱣᱟ ᱵᱷᱤᱰᱤᱭᱳ ᱨᱮᱱᱟᱜ ᱥᱮᱱᱥ ᱫᱚ ᱵᱤᱞᱠᱩᱞ ᱜᱮ ᱱᱚᱣᱟ ᱵᱟᱹᱱᱩᱜᱼᱟ ᱠᱤ ᱟᱯᱮᱧ ᱢᱮᱛᱟ ᱯᱮ ᱠᱟᱱᱟ ᱟᱯᱮ ᱫᱚ ᱵᱟᱯᱮ ᱵᱟᱲᱟᱭᱟ, ᱞᱮᱠᱤᱱ ᱵᱚᱱ ᱠᱩᱪ ᱠᱩᱪ ᱴᱟᱭᱤᱢ ᱨᱮ ᱟᱵᱚ ᱫᱚ ᱠᱩᱪ ᱪᱤᱡᱽ ᱜᱮ ᱭᱟ ᱠᱩᱪ ᱚᱱᱠᱟᱱᱟᱜ ᱪᱤᱡᱽ ᱵᱚᱱ ᱧᱮᱞ ᱮᱫᱟ ᱡᱟᱦᱟᱸ ᱣᱟᱡᱟ ᱛᱮ ᱟᱵᱚ ᱫᱚ ᱫᱤᱢᱟᱜᱽ ᱠᱩᱪ ᱥᱚᱢᱚᱭ ᱠᱮ ᱞᱤᱭᱮ ᱵᱞᱮᱝᱠ ᱩᱛᱟᱹᱨᱚᱜ ᱠᱟᱱ ᱛᱟᱵᱚᱱᱟ, ᱰᱤᱥᱤᱡᱚᱱ ᱢᱮᱠᱤᱝ ᱨᱮᱱᱟᱜ ᱩᱱᱨᱮ ᱥᱚᱢᱚᱭ ᱵᱟᱝ ᱛᱟᱦᱮᱱ ᱠᱟᱱ ᱛᱟᱵᱚᱱᱟ, ᱟᱨ ᱚᱱᱠᱟᱱ ᱴᱨᱮᱯ ᱨᱮᱵᱚᱱ ᱯᱷᱟᱸᱥᱟᱜ ᱠᱟᱱᱟ ᱥᱮ ᱚᱱᱠᱟᱱ ᱡᱟᱭᱜᱟ ᱨᱮᱵᱚᱱ ᱪᱟᱞᱟᱜ ᱠᱟᱱᱟ ᱥᱮ ᱥᱮ, ᱠᱤ ᱚᱱᱟ ᱠᱷᱚᱱ ᱫᱟᱞᱫᱟᱞ ᱠᱷᱚᱱ ᱩᱰᱩᱠᱚᱜ ᱵᱟᱦᱟᱨ ᱟᱹᱰᱤ ᱡᱟᱹᱥᱛᱤ ᱢᱩᱥᱠᱤᱞ ᱜᱮᱭᱟ᱾ ᱟᱨ ᱢᱤᱫ ᱫᱤᱱ ᱚᱱᱠᱟᱱᱟᱜ ᱥᱛᱷᱤᱛᱤ ᱨᱮ ᱟᱵᱚ ᱵᱚᱱ ᱯᱚᱦᱪᱟᱜ ᱠᱟᱱᱟ ᱠᱤ ᱟᱵᱚᱣᱟᱜ ᱫᱤᱢᱟᱜᱽ ᱪᱮᱫ ᱦᱚᱸ ᱵᱟᱭ ᱠᱟᱹᱢᱤᱭᱮᱫᱟ᱾ ᱟᱨ ᱥᱳᱥᱟᱞ ᱢᱤᱰᱤᱭᱟ ᱨᱮ ᱩᱱ ᱠᱷᱚᱱ ᱥᱟᱱᱟᱢ ᱠᱷᱚᱱ ᱡᱟᱹᱥᱛᱤ ᱟᱵᱚ ᱵᱟᱹᱲᱤᱡ ᱵᱚᱱ ᱵᱩᱡᱷᱟᱹᱣ ᱮᱫᱟ ᱠᱤ ᱟᱜᱟᱨ ᱠᱟᱥ ᱱᱚᱣᱟ ᱜᱟᱹᱞᱛᱤ ᱤᱧ ᱵᱟᱹᱧ ᱜᱟᱹᱞᱛᱤ ᱞᱮᱠᱷᱟᱱ ᱛᱚ ᱱᱤᱱ ᱢᱟᱨᱟᱝ ᱪᱤᱡᱽ ᱤᱧ ᱥᱟᱶᱛᱮ ᱵᱟᱝ ᱦᱩᱭ ᱠᱚᱜᱼᱟ᱾ ᱚᱱᱟᱛᱮ ᱡᱟᱦᱟᱸ ᱛᱤᱱᱟᱹᱜ ᱪᱤᱡᱽ ᱜᱮ ᱱᱚᱣᱟ ᱵᱷᱤᱰᱤᱭᱳ ᱨᱤᱧ ᱧᱮᱞ ᱠᱮᱫᱟ, ᱞᱟᱹᱭ ᱠᱮᱫᱟ, ᱱᱚᱣᱟ ᱵᱷᱤᱰᱤᱭᱳ ᱨᱮ ᱡᱚᱛᱚ ᱪᱤᱡᱽ ᱤᱧ ᱞᱟᱹᱭᱟᱫ ᱯᱮ, ᱱᱚᱣᱟ ᱡᱟᱦᱟᱸ ᱯᱮ ᱧᱮᱞ ᱠᱮᱫᱟ, ᱱᱚᱣᱟ ᱠᱚ ᱪᱤᱡᱽ ᱟᱜᱟᱨ ᱟᱯᱮᱭᱟᱜ ᱞᱟᱭᱤᱯᱷ ᱨᱮ ᱠᱟᱵᱷᱤ ᱯᱮ ᱟᱯᱞᱟᱭᱟ, ᱥᱳᱥᱟᱞ ᱢᱤᱰᱤᱭᱟ ᱨᱮ ᱯᱮ ᱟᱯᱞᱟᱭᱟ, ᱛᱚ ᱡᱤᱱᱫᱮᱜᱤ ᱨᱮ ᱛᱤᱥ ᱦᱚᱸ ᱪᱮᱫ ᱜᱮ ᱫᱤᱠᱠᱟᱛ ᱵᱟᱝ ᱦᱮᱡ ᱫᱟᱲᱮᱭᱟᱯᱮᱭᱟ᱾ ᱛᱤᱦᱤᱧ ᱚᱱᱞᱟᱭᱤᱱ ᱡᱟᱦᱟᱸ ᱞᱮᱠᱟᱱᱟᱜ ᱡᱚᱵ, ᱚᱱᱞᱟᱭᱤᱱ ᱡᱟᱦᱟᱸ ᱞᱮᱠᱟᱱᱟᱜ ᱠᱚᱞ, ᱚᱱᱞᱟᱭᱤᱱ ᱞᱚᱴᱨᱤ ᱥᱮ ᱟᱭᱢᱟ ᱪᱤᱡᱽ ᱠᱷᱚᱱ ᱛᱤᱦᱤᱧ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱱᱤᱱᱟᱹᱜ ᱵᱩᱡᱷᱟᱹᱣ ᱛᱟᱵᱚᱱ ᱯᱮ ᱠᱤ ᱡᱟᱦᱟᱸᱭ ᱤᱱᱥᱟᱱ ᱛᱤᱥ ᱦᱚᱸ ᱵᱟᱭ ᱢᱮᱥᱮᱡᱽ ᱟᱢ ᱠᱟᱱᱟ, ᱟᱜᱟᱨ ᱩᱱᱤ ᱤᱱᱥᱟᱱ ᱢᱤᱫ ᱫᱤᱱ ᱣᱟᱴᱥᱮᱯ ᱨᱮ, ᱥᱳᱥᱟᱞ ᱢᱤᱰᱤᱭᱟ ᱨᱮᱱᱟᱜ ᱦᱟᱨᱮᱠ ᱦᱮᱱᱰᱮᱞ ᱨᱮ ᱢᱮᱥᱮᱡᱽ ᱮ ᱥᱴᱟᱨᱴ ᱠᱟᱜᱼᱟ, ᱛᱚ ᱵᱩᱡᱷᱟᱹᱣ ᱢᱮ ᱩᱱᱤᱭᱟᱜ ᱢᱳᱵᱟᱭᱤᱞ ᱫᱚ ᱱᱤᱛᱚᱜ ᱦᱮᱠ ᱪᱩᱠᱟᱹᱣ ᱟᱠᱟᱱ ᱛᱟᱭᱟ, ᱩᱱᱤᱭᱟᱜ ᱥᱳᱥᱟᱞ ᱢᱤᱰᱤᱭᱟ ᱮᱠᱟᱣᱩᱱᱴ ᱫᱚ ᱦᱮᱠ ᱪᱩᱠᱟᱹᱣ ᱟᱠᱟᱱ ᱛᱟᱭᱟ, ᱡᱟᱦᱟᱸ ᱣᱟᱡᱟ ᱛᱮ ᱟᱢ ᱡᱟᱹᱥᱛᱤ ᱠᱷᱚᱱ ᱡᱟᱹᱥᱛᱤ ᱮ ᱢᱮᱥᱮᱡᱽ ᱟᱢ ᱠᱟᱱᱟ᱾ ᱟᱨ ᱚᱱᱟᱨᱮ ᱟᱭᱢᱟ ᱪᱤᱡᱽ, ᱟᱢᱟᱜ ᱯᱷᱳᱱ ᱱᱟᱢᱵᱟᱨ ᱮ ᱠᱚᱭ ᱫᱟᱲᱮᱭᱟᱢᱟ, ᱦᱟᱨᱮᱠ ᱪᱤᱡᱽ ᱟᱢ ᱰᱤᱴᱮᱞ ᱮ ᱠᱚᱭ ᱫᱟᱲᱮᱭᱟᱢᱟ᱾ ᱚᱱᱟᱛᱮ ᱵᱟᱧᱪᱟᱜ ᱛᱟᱵᱚᱱ ᱯᱮ ᱱᱚᱝᱠᱟᱱᱟᱜ ᱪᱤᱡᱽ ᱠᱷᱚᱱ᱾ ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱦᱚᱲ ᱛᱟᱠ ᱥᱮᱭᱟᱨ ᱛᱟᱵᱚᱱ ᱯᱮ, ᱛᱟᱠᱤ ᱩᱱᱠᱩ ᱦᱚᱲ ᱠᱚ ᱵᱩᱡᱷᱟᱹᱣ ᱫᱟᱲᱮ, ᱩᱱᱠᱩ ᱟᱵᱚᱨᱮᱱ ᱠᱟᱹᱴᱤᱡ ᱵᱚᱭᱦᱟ ᱡᱟᱦᱟᱸ ᱫᱚ ᱥᱤᱨᱯᱷ ᱱᱤᱛᱚᱜ ᱩᱢᱨ ᱜᱮ ᱢᱮᱱᱟᱜ ᱛᱟᱠᱚᱣᱟ, ᱩᱱᱠᱩ ᱫᱚ ᱥᱤᱨᱯᱷ ᱥᱳᱥᱟᱞ ᱢᱤᱰᱤᱭᱟ ᱨᱮ ᱨᱤᱞᱥ ᱠᱚ ᱥᱠᱨᱚᱞ ᱫᱟ, ᱨᱤᱞᱥ ᱨᱮ ᱡᱟᱦᱟᱸ ᱦᱤᱡᱩᱜ ᱠᱟᱱ ᱮᱰ, ᱚᱱᱟ ᱨᱮᱠᱚ ᱵᱷᱚᱨᱚᱥᱟ ᱫᱟᱲᱮᱭᱟᱜᱼᱟ᱾ ᱟᱨ ᱚᱱᱟ ᱜᱮ ᱢᱤᱫᱴᱮᱱ ᱟᱹᱰᱤ ᱢᱟᱨᱟᱝ ᱠᱟᱨᱚᱱ ᱦᱩᱭ ᱫᱟᱲᱮᱭᱟᱜᱼᱟ ᱡᱟᱦᱟᱸᱛᱮ ᱩᱱᱠᱩ ᱠᱚ ᱵᱮᱨᱵᱟᱫ ᱫᱟᱲᱮᱭᱟᱜᱼᱟ᱾ ᱱᱤᱛᱚᱜ ᱥᱳᱥᱟᱞ ᱢᱤᱰᱤᱭᱟ ᱥᱮ ᱢᱳᱵᱟᱭᱤᱞ ᱢᱤᱫᱴᱮᱱ ᱚᱱᱠᱟᱱᱟᱜ ᱡᱟᱹᱨᱤᱭᱟ ᱠᱟᱱᱟ ᱡᱟᱦᱟᱸᱛᱮ ᱦᱚᱲ ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱫᱚ ᱢᱚᱛᱞᱚᱵ ᱟᱱᱰᱟᱨ ᱴᱤᱱ ᱮᱡᱽ ᱨᱮ ᱢᱮᱱᱟᱜ ᱠᱚᱣᱟ, ᱩᱱᱠᱩ ᱟᱹᱰᱤ ᱡᱟᱹᱥᱛᱤ ᱠᱚ ᱵᱤᱜᱽᱲᱟᱹᱣ ᱪᱩᱠᱟᱹᱣ ᱠᱟᱱᱟ᱾ ᱟᱨ ᱠᱩᱪ ᱚᱱᱠᱟᱱ ᱦᱚᱲ ᱢᱮᱱᱟᱜ ᱠᱚᱣᱟ ᱡᱟᱦᱟᱸ ᱫᱚ ᱜᱤᱫᱽᱨᱟᱹ ᱢᱮᱱᱟᱜ ᱠᱚᱣᱟ, ᱡᱟᱦᱟᱸ ᱫᱚ ᱯᱮᱨᱮᱱᱴ ᱟᱜ ᱜᱟᱭᱤᱰᱞᱟᱭᱤᱱ ᱨᱮ ᱢᱳᱵᱟᱭᱤᱞ ᱠᱚ ᱧᱮᱞ ᱮᱫᱟ, ᱩᱱᱠᱩ ᱫᱚ ᱛᱤᱦᱤᱧ ᱟᱹᱰᱤ ᱡᱟᱹᱥᱛᱤ ᱱᱚᱞᱮᱡᱽ ᱠᱚ ᱜᱮᱱ ᱪᱩᱠᱟᱹᱣ ᱠᱟᱜᱼᱟ᱾ ᱛᱚ ᱢᱳᱵᱟᱭᱤᱞ ᱫᱚ ᱢᱤᱫᱴᱮᱡ ᱠᱷᱟᱨᱟᱯ ᱪᱤᱡᱽ ᱦᱚᱸ ᱠᱟᱱᱟ ᱟᱨ ᱢᱤᱫᱴᱮᱡ ᱵᱮᱥ ᱪᱤᱡᱽ ᱦᱚᱸ ᱠᱟᱱᱟ᱾ ᱱᱚᱣᱟ ᱫᱚ ᱰᱤᱯᱮᱱᱰ ᱫᱟ ᱟᱢ ᱚᱱᱟ ᱤᱭᱩᱡᱽ ᱪᱮᱫ ᱞᱮᱠᱟᱢ ᱤᱭᱩᱡᱽ ᱫᱟ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱡᱟᱦᱟᱸᱭ ᱯᱮ ᱧᱮᱞ ᱫᱟ, ᱯᱮᱨᱮᱱᱴᱥ ᱥᱮᱭᱟᱨ ᱠᱚᱯᱮ, ᱡᱟᱦᱟᱸᱭ ᱜᱤᱫᱽᱨᱟᱹ ᱯᱷᱳᱱ ᱠᱚ ᱧᱮᱞ ᱫᱟ, ᱩᱱᱠᱩ ᱠᱳᱥᱤᱥ ᱠᱚᱯᱮ ᱱᱚᱣᱟ ᱥᱠᱨᱤᱱ ᱴᱟᱭᱤᱢ ᱠᱷᱚᱱ ᱪᱮᱫ ᱞᱮᱠᱟᱛᱮ ᱟᱯᱮ ᱯᱮ ᱵᱟᱧᱪᱟᱣ ᱫᱟᱲᱮᱭᱟᱠᱚᱣᱟ ᱟᱨ ᱥᱟᱹᱦᱤ ᱠᱚᱱᱴᱮᱱᱴ, ᱥᱟᱹᱦᱤ ᱪᱤᱡᱽ ᱪᱮᱫ ᱞᱮᱠᱟ ᱛᱮᱠᱚ ᱧᱮᱞ ᱫᱟᱲᱮᱭᱟᱜᱼᱟ, ᱱᱚᱣᱟ ᱥᱟᱱᱟᱢ ᱠᱷᱚᱱ ᱡᱟᱹᱥᱛᱤ ᱤᱢᱯᱚᱨᱴᱮᱱᱴ ᱪᱤᱡᱽ ᱠᱟᱱᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱭᱢᱟ ᱟᱭᱢᱟ ᱥᱟᱨᱦᱟᱣ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾